Santali Special, sponsored by Nature Pure, rice bran oil and mustard oil, 100% natural and 100% healthy. Co-sponsored by Kalyani Fish Feed, faster growth and maximum farming profits. ᱡᱚᱦᱟᱨ, ᱤᱧ ᱞᱟᱫᱚ ᱢᱩᱨᱢᱩ᱾ ᱴᱨᱟᱭᱤᱵᱽ ᱴᱤᱵᱷᱤ ᱨᱮ ᱱᱚᱣᱟ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱯᱚᱞᱚᱢᱮᱱ 16 ᱯᱷᱮᱵᱽᱨᱩᱣᱟᱨᱤ ᱵᱤᱫᱩ ᱪᱟᱸᱫᱟᱱᱟᱜ ᱢᱩᱴᱷᱟᱹᱱ ᱵᱮᱱᱟᱣ ᱠᱟᱛᱮ ᱠᱚ ᱵᱚᱸᱜᱟ ᱵᱩᱨᱩ ᱞᱮᱫᱟ ᱳᱰᱤᱥᱟ ᱯᱚᱱᱚᱛ ᱨᱮᱱᱟᱜ ᱵᱷᱩᱨᱩᱪᱮᱱᱫᱤᱝ ᱟᱨ ᱯᱟᱹᱭᱠᱟᱹᱣ ᱵᱟᱥᱟ ᱟᱹᱛᱩ ᱨᱮᱱ ᱦᱚᱲ ᱠᱚ᱾ ᱟᱨ ᱱᱚᱣᱟ ᱨᱮᱱᱟᱜ ᱵᱤᱨᱩᱫᱷ ᱥᱚᱫᱚᱨ ᱠᱮᱫᱟ᱾ ᱥᱚᱞᱦᱮ ᱨᱮᱱᱟᱜ ᱢᱤᱫ ᱜᱟᱯᱟᱞᱢᱟᱨᱟᱣ ᱠᱚ ᱫᱚᱦᱚ ᱞᱮᱫᱟ ᱵᱮᱛᱱᱚᱛᱤ ᱵᱚᱱᱚᱛ ᱨᱮ᱾ ᱛᱮᱦᱮᱧ ᱥᱮᱴᱮᱨ ᱠᱟᱱᱟ ᱳᱰᱤᱥᱟ ᱯᱚᱱᱚᱛ ᱵᱷᱚᱸᱡᱽ ᱫᱤᱥᱚᱢ ᱵᱮᱛᱱᱚᱴᱤ ᱵᱚᱱᱚᱛ᱾ ᱛᱮᱦᱮᱧ ᱱᱚᱣᱟ ᱜᱟᱯᱟᱞᱢᱟᱨᱟᱣ ᱱᱚᱰᱮ ᱦᱚᱲ ᱟᱹᱰᱤ ᱟᱭᱢᱟ ᱦᱚᱲ ᱠᱚ ᱫᱩᱲᱩᱵ ᱞᱮᱱ ᱛᱟᱦᱮᱸᱫ᱾ ᱱᱚᱣᱟ ᱜᱟᱯᱟᱞᱢᱟᱨᱟᱣ ᱠᱚ ᱫᱩᱲᱩᱵ ᱞᱮᱱᱟ ᱪᱟᱞᱟᱣᱮᱱ 16 ᱛᱟᱹᱨᱤᱠᱷ ᱦᱤᱞᱳᱜ ᱚᱠᱟ ᱵᱷᱟᱹᱨᱩᱲ ᱪᱟᱱᱰᱟᱧ ᱟᱨ ᱯᱟᱭᱠᱚ ᱵᱟᱥᱟ ᱨᱮ ᱵᱤᱫᱩ ᱪᱟᱸᱫᱟᱱ ᱵᱚᱸᱜᱟ ᱦᱩᱭ ᱞᱮᱱ, ᱚᱱᱟ ᱤᱫᱤ ᱠᱟᱛᱮ ᱜᱮ ᱱᱚᱰᱮ ᱠᱚ ᱫᱩᱲᱩᱵ ᱞᱮᱱᱟ᱾ ᱛᱚ ᱪᱮᱫ ᱠᱚ ᱴᱷᱟᱹᱣᱠᱟᱹ ᱠᱮᱜᱼᱟ, ᱪᱮᱫ ᱵᱟᱠᱚ ᱴᱷᱟᱹᱣᱠᱟᱹ ᱠᱮᱜᱼᱟ, ᱱᱩᱠᱩ ᱱᱚᱰᱮ ᱜᱚᱢᱠᱮ ᱠᱚ ᱱᱚᱰᱮ ᱱᱟᱦᱟᱜ ᱢᱮᱱᱟᱜ ᱠᱚᱣᱟ, ᱛᱚ ᱱᱩᱠᱩ ᱵᱚᱱ ᱠᱩᱞᱤ ᱠᱚᱣᱟ᱾ ᱛᱚ ᱜᱚᱢᱠᱮ, ᱡᱚᱦᱟᱨ ᱜᱮ᱾ ᱱᱚᱰᱮ ᱴᱷᱟᱹᱣᱠᱟᱹ ᱫᱚ ᱵᱟᱝ ᱦᱩᱭ ᱫᱟᱲᱮᱭᱟᱫᱟ᱾ ᱪᱮᱠᱟᱛᱮ? ᱡᱟᱦᱟᱸ ᱨᱮ ᱱᱮᱰᱟ ᱞᱮᱱᱟ, ᱚᱱᱟ ᱱᱮᱰᱟ ᱨᱮ ᱩᱱᱠᱩ ᱦᱚᱲ ᱵᱟᱠᱚ ᱦᱮᱡ ᱞᱮᱱᱟ᱾ ᱵᱟᱠᱚ ᱦᱮᱡ ᱞᱮᱱᱠᱷᱟᱱ ᱜᱟᱯᱟᱞᱢᱟᱨᱟᱣ ᱵᱟᱝ ᱴᱷᱤᱠ ᱞᱮᱱᱟ᱾ ᱚᱱᱟᱛᱮ ᱱᱮᱰᱟ ᱫᱚᱦᱚᱭᱮᱱᱟ, ᱦᱤᱡᱩᱜ ᱠᱟᱱ 13 ᱛᱟᱹᱨᱤᱠᱷ ᱨᱮ ᱦᱩᱭᱩᱜᱼᱟ᱾ ᱟᱫᱚ ᱚᱱᱠᱟ ᱩᱱᱠᱩ ᱡᱩᱫᱤ ᱵᱟᱠᱚ ᱦᱤᱡᱩᱜ ᱠᱷᱟᱱ ᱟᱯᱮ ᱚᱱᱟ ᱪᱮᱫ, ᱚᱱᱟ ᱤᱫᱤ ᱠᱟᱛᱮ ᱟᱪᱪᱷᱟ, ᱴᱷᱤᱠᱟ, ᱚᱱᱟ ᱡᱟᱦᱟᱸ ᱞᱮᱠᱟᱱᱟᱜ ᱠᱩᱠᱞᱤ ᱠᱟᱱᱟ, ᱚᱱᱟ ᱛᱮᱞᱟ ᱮᱢ ᱛᱮᱜᱮ ᱦᱩᱭᱩᱜᱼᱟ᱾ ᱟᱵᱚ ᱡᱟᱦᱟᱸ ᱞᱮᱠᱟ ᱢᱮᱱᱟᱜ ᱛᱟᱵᱚᱱᱟ ᱟᱹᱨᱤ, ᱡᱟᱦᱟᱸᱭ ᱦᱚᱲ ᱵᱟᱭ ᱦᱤᱡᱩᱜᱼᱟ, ᱩᱱᱤ ᱦᱚᱲᱟᱜ ᱡᱟᱦᱟᱸ ᱞᱮᱠᱟ ᱯᱟᱱᱤᱥᱢᱮᱱᱴ ᱚᱱᱟ ᱥᱟᱶᱛᱟ ᱨᱮ ᱢᱮᱱᱟᱜᱼᱟ᱾ ᱟᱹᱛᱩ ᱨᱮᱫᱚ ᱢᱟᱹᱡᱷᱤ ᱠᱟᱱᱟᱭ, ᱯᱤᱲ ᱨᱮᱫᱚ ᱯᱟᱨᱜᱟᱱᱟ ᱠᱟᱱᱟᱭ, ᱱᱩᱠᱤᱱ ᱜᱮ ᱥᱟᱢᱟᱝ ᱨᱮᱱ ᱨᱟᱡᱟ ᱨᱟᱯᱟᱡᱽ, ᱱᱩᱠᱤᱱᱟᱜ ᱟᱹᱨᱤ ᱡᱟᱦᱟᱸ ᱞᱮᱠᱟ ᱨᱮ ᱠᱷᱟᱪᱟᱜᱼᱟ, ᱴᱷᱤᱠ ᱚᱱᱟ ᱞᱮᱠᱟᱱᱟᱜ ᱠᱷᱟᱪᱟᱜᱼᱟ᱾ ᱟᱫᱚ ᱜᱚᱢᱠᱮ, ᱱᱚᱰᱮ ᱠᱩᱞᱤ ᱥᱟᱱᱟᱧ ᱠᱟᱱᱟ, ᱥᱟᱶᱛᱟ ᱨᱮ ᱪᱮᱫ ᱚᱱᱠᱟ ᱟᱹᱱᱟᱹᱨᱤ ᱢᱮᱱᱟᱜᱼᱟ ᱡᱮ ᱩᱱᱠᱩ ᱰᱟᱸᱰᱚᱢ ᱵᱟᱠᱷᱨᱟ ᱚᱱᱠᱟ ᱱᱤᱛᱚᱜ ᱢᱟᱲᱟᱝ ᱨᱮ ᱠᱟᱹᱴᱤᱡ ᱞᱟᱹᱭ ᱠᱟᱜ ᱵᱤᱱ᱾ ᱦᱮᱸ, ᱰᱟᱸᱰᱚᱢ ᱯᱷᱟᱰᱚᱢ ᱫᱚ ᱵᱟᱝᱟ ᱵᱟᱹᱵᱩ, ᱱᱚᱰᱮ ᱡᱩᱫᱤ ᱚᱱᱟ ᱥᱟᱶᱛᱟ ᱨᱮᱱᱟᱜ ᱠᱟᱛᱷᱟ ᱵᱟᱢ ᱵᱟᱛᱟᱣᱟ, ᱱᱤᱢ ᱰᱷᱟᱹᱣᱨᱟᱹᱜ ᱴᱷᱚᱠᱟᱜᱼᱟ᱾ ᱡᱟᱦᱟᱸ ᱦᱤᱞᱳᱜ ᱟᱢ ᱫᱚ ᱚᱠᱟ ᱥᱮᱱ ᱦᱚᱸ, ᱚᱱᱟ ᱪᱷᱩᱛ ᱨᱮ, ᱪᱷᱟᱹᱴᱭᱟᱹᱨ ᱨᱮ, ᱜᱩᱡᱩᱜ ᱨᱮ, ᱵᱩᱨᱩᱜ ᱨᱮ, ᱵᱤᱦᱟ ᱨᱮ, ᱵᱟᱯᱞᱟ ᱨᱮ, ᱛᱮᱱᱟᱱ ᱨᱮ, ᱵᱷᱟᱸᱰᱟᱱ ᱨᱮ, ᱱᱟᱹᱭ ᱨᱮ, ᱩᱢᱩᱠ ᱨᱮ, ᱪᱮᱫ ᱨᱮᱦᱚᱸ ᱟᱢ ᱫᱚ ᱵᱟᱞᱮ ᱮᱞᱟᱣ ᱢᱮᱭᱟ ᱟᱞᱮ ᱥᱟᱶᱛᱟ ᱛᱟᱞᱟᱨᱮ᱾ ᱱᱚᱣᱟ ᱢᱟ ᱜᱚᱢᱠᱮ ᱥᱚᱝᱵᱤᱫᱷᱟᱱ ᱨᱮ ᱵᱟᱝ ᱚᱞ ᱟᱠᱟᱱᱟ, ᱚᱱᱟ ᱛᱟᱦᱚᱞᱮ ᱪᱮᱫ? ᱵᱟᱝ ᱚᱞᱚᱜ ᱫᱚ ᱥᱟᱶᱛᱟ ᱦᱟᱜ ᱨᱮ ᱚᱞ ᱟᱠᱟᱱᱟ, ᱚᱱᱟ ᱫᱚ ᱥᱚᱝᱵᱤᱫᱷᱟᱱ ᱨᱮᱫᱚ ᱵᱟᱝ ᱚᱞ ᱟᱠᱟᱱᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱢᱮᱱᱠᱷᱟᱱ ᱱᱚᱣᱟ ᱥᱟᱶᱛᱟ ᱡᱚᱠᱷᱚᱱ ᱢᱟᱹᱡᱷᱤ ᱯᱟᱨᱜᱟᱱᱟ ᱠᱚᱣᱟᱜ ᱡᱟᱦᱟᱸ ᱞᱮᱠᱟᱱᱟᱜ ᱟᱹᱨᱤ ᱢᱮᱱᱟᱜ ᱛᱟᱠᱚᱣᱟ, ᱩᱱᱠᱩ ᱫᱚ ᱱᱩᱠᱩ ᱵᱟᱭ ᱥᱩᱨᱩᱜᱼᱟ, ᱱᱤᱢ ᱰᱷᱟᱹᱨᱣᱟᱹᱜ ᱟᱭᱟ ᱠᱚ᱾ ᱟᱨ ᱢᱤᱫᱴᱟᱝ, ᱡᱩᱫᱤ ᱚᱱᱟ ᱞᱚᱵᱤᱨ ᱯᱟᱨᱜᱟᱱᱟᱭ ᱦᱤᱡᱩᱜᱼᱟ, ᱡᱩᱫᱤ ᱚᱸᱰᱮ ᱫᱟᱞᱟᱭ ᱫᱟᱞᱟᱭ ᱩᱱᱤ ᱵᱩᱨᱩ ᱠᱚ ᱨᱟᱠᱟᱵᱮᱜᱼᱟ, ᱫᱟᱞᱟᱭ ᱫᱟᱞᱟᱭ ᱥᱟᱨ ᱛᱮᱠᱚ ᱤᱭᱟᱹ ᱪᱟᱵᱟᱭᱮᱭᱟ ᱩᱱᱤ ᱫᱚ᱾ ᱟᱹᱰᱤ ᱜᱚᱢᱠᱮ, ᱱᱚᱰᱮ ᱠᱩᱞᱤ ᱥᱟᱱᱟᱧ ᱠᱟᱱᱟ ᱜᱚᱢᱠᱮ, ᱟᱯᱮ ᱟᱥᱮᱠᱟ ᱞᱟᱭᱤᱯᱷ ᱢᱮᱢᱵᱟᱨ ᱟᱹᱵᱤᱱ ᱱᱚᱣᱟ ᱠᱳᱴᱟᱵᱟᱲᱤ, ᱱᱚᱣᱟ ᱵᱮᱛᱩᱲᱤ ᱨᱮ ᱛᱟᱦᱮᱸ ᱛᱩᱞᱩᱡ ᱱᱚᱝᱠᱟᱱᱟᱜ ᱪᱮᱫ ᱦᱩᱭᱩᱜ ᱠᱟᱱᱟ? ᱵᱟᱝ, ᱟᱫᱚ ᱚᱱᱟ ᱢᱟ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱫᱚ ᱟᱹᱞᱤᱧ ᱫᱚ ᱱᱟᱦᱟᱜ ᱱᱟᱥᱮ ᱞᱤᱧ ᱥᱚᱨᱠᱟᱨ ᱜᱩᱛᱤ ᱧᱚᱜ ᱟᱠᱟᱱᱟ᱾ ᱟᱫᱚ ᱱᱟᱞᱦᱟ ᱫᱤᱥᱚᱢ ᱞᱤᱧ ᱪᱟᱞᱟᱜᱼᱟ, ᱱᱟᱞᱦᱟ ᱫᱤᱥᱚᱢ ᱨᱮᱞᱤᱧ ᱛᱟᱦᱮᱱᱟ᱾ ᱟᱨ ᱱᱚᱰᱮ ᱫᱚ ᱢᱟᱲᱟᱝ ᱦᱩᱭ ᱞᱮᱱ ᱜᱮᱭᱟ, ᱚᱱᱟ ᱦᱚᱸᱞᱮ ᱜᱟᱞᱢᱟᱨᱟᱣ ᱞᱮᱫᱟ ᱟᱠᱚ ᱥᱟᱞᱟᱜ ᱦᱚᱸ᱾ ᱤᱠᱷᱟᱹᱱ ᱩᱱᱠᱩ ᱫᱚ ᱟᱞᱮᱭᱟᱜ ᱜᱟᱞᱢᱟᱨᱟᱣ ᱵᱟᱠᱚ ᱟᱸᱡᱚᱢ ᱟᱠᱟᱫᱼᱟ, ᱵᱟᱠᱚ ᱵᱟᱛᱟᱣ ᱟᱠᱟᱫᱼᱟ᱾ ᱚᱱᱟ ᱛᱮᱜᱮ ᱱᱤᱛ ᱛᱟᱹᱦᱩ ᱠᱷᱚᱱ ᱛᱟᱹᱦᱩ ᱠᱚ ᱢᱟᱲᱟᱝ ᱤᱫᱤᱭᱮ ᱠᱟᱱᱟ᱾ ᱟᱫᱚ ᱚᱱᱟ ᱠᱷᱟᱹᱛᱤᱨ ᱛᱮᱜᱮ ᱟᱞᱮ ᱢᱟᱱᱮ ᱫᱤᱥᱚᱢ ᱦᱚᱲᱟᱜ ᱜᱚᱲᱚ ᱫᱟᱲᱮ ᱞᱮ ᱠᱷᱚᱡᱽ ᱟᱠᱟᱫᱼᱟ ᱡᱮ ᱪᱮᱫ ᱞᱮᱠᱟᱨᱮ ᱱᱚᱰᱮ ᱩᱱᱠᱩ ᱵᱚ ᱛᱷᱩᱠᱟᱹᱢ ᱠᱚᱣᱟ ᱟᱨ ᱚᱱᱟ ᱠᱟᱹᱢᱤ ᱵᱚ ᱵᱟᱹᱜᱤ ᱦᱚᱪᱚ ᱠᱚᱣᱟ᱾ ᱟᱫᱚ ᱜᱚᱢᱠᱮ, ᱱᱩᱠᱩ ᱢᱟ 31 ᱵᱚᱨᱥᱚ ᱦᱩᱭᱱᱟ ᱠᱚ ᱵᱚᱸᱜᱟ ᱵᱩᱨᱩ ᱟᱹᱜᱩᱭᱮᱫᱼᱟ, ᱛᱚ ᱚᱱᱟ ᱤᱫᱤ ᱠᱟᱛᱮ ᱪᱮᱫ ᱞᱟᱹᱭ ᱥᱟᱱᱟᱭᱮᱫ ᱵᱤᱱᱟ ᱟᱹᱵᱤᱱ? ᱢᱟ 31 ᱵᱚᱨᱥᱚ ᱫᱚ ᱵᱚᱸᱜᱟ ᱟᱹᱜᱩᱭᱮᱫ ᱛᱟᱦᱮᱸᱫ ᱠᱚ, ᱚᱱᱟ ᱢᱟ ᱱᱟᱦᱟᱜ ᱵᱟᱵᱚ ᱞᱟᱹᱭ ᱫᱟᱲᱮᱭᱟᱜ ᱠᱟᱱᱟ᱾ ᱟᱠᱚ ᱠᱚ ᱞᱟᱹᱭᱮᱫᱼᱟ 31 ᱵᱚᱨᱥᱚ ᱠᱚ ᱵᱚᱸᱜᱟ ᱟᱹᱜᱩ ᱟᱠᱟᱫᱼᱟ᱾ 31 ᱵᱚᱨᱥᱚ ᱧᱮᱞ ᱟᱹᱜᱩ ᱞᱮᱫ ᱛᱟᱦᱮᱸᱫ ᱥᱮ ᱵᱟᱝ? ᱦᱳᱭ, ᱩᱱᱠᱩ ᱫᱚ ᱩᱠᱩ ᱫᱟᱱᱟᱝ ᱠᱚ ᱠᱟᱹᱢᱤ ᱞᱟᱜᱼᱟ᱾ ᱚᱱᱠᱟ ᱢᱟ ᱩᱠᱩ ᱫᱟᱱᱟᱝ ᱡᱟᱦᱟᱸᱭ ᱠᱟᱹᱢᱤᱭᱟ, ᱥᱚᱫᱚᱨ ᱞᱮᱱᱠᱷᱟᱱ ᱢᱟ ᱩᱱᱤ ᱢᱟ ᱦᱟᱸᱜ ᱵᱚ ᱟᱹᱨᱩᱭᱮ ᱜᱮᱭᱟ ᱥᱮ᱾ ᱟᱠᱚ ᱫᱚ ᱥᱚᱫᱚᱨ ᱠᱟᱛᱮ ᱵᱟᱠᱚ ᱠᱟᱹᱢᱤ ᱟᱠᱟᱫᱼᱟ, ᱥᱮ ᱢᱟᱹᱡᱷᱤ ᱢᱟᱯᱟᱡᱷᱤ ᱟᱱᱛᱮ ᱵᱟᱠᱚ ᱠᱟᱹᱢᱤ ᱟᱠᱟᱫᱼᱟ, ᱥᱮ ᱚᱱᱟ ᱵᱚᱸᱜᱟ ᱨᱮ ᱵᱟᱠᱚ ᱱᱮᱣᱛᱟ ᱟᱠᱟᱫ ᱵᱚᱱᱟ, ᱟᱵᱚ ᱵᱟᱲᱟᱭᱟᱵᱚ ᱪᱮᱫ ᱞᱮᱠᱟᱨᱮ? ᱟᱵᱚ ᱢᱟ ᱡᱟᱦᱟᱱᱟᱜ ᱜᱮᱵᱚ ᱵᱚᱸᱜᱟ ᱠᱚᱣᱟ, ᱵᱟᱦᱟ ᱨᱮ ᱢᱟᱜ ᱢᱚᱬᱮ ᱨᱮᱵᱚ ᱵᱚᱸᱜᱟᱭᱟ, ᱫᱤᱥᱚᱢ ᱦᱚᱲ ᱵᱚ ᱱᱮᱣᱛᱟ ᱠᱚᱣᱟ ᱟᱨ ᱵᱚ ᱜᱤᱨᱟᱹ ᱟᱠᱚᱣᱟ, ᱞᱟᱹᱭ ᱟᱠᱚᱣᱟ ᱵᱚ᱾ ᱤᱠᱷᱟᱹᱱ ᱱᱚᱣᱟ ᱵᱚᱸᱜᱟ ᱨᱮ ᱵᱟᱠᱚ ᱞᱟᱹᱭ ᱟᱠᱟᱫᱼᱟ᱾ ᱟᱫᱚ ᱜᱚᱢᱠᱮ, ᱪᱮᱫ ᱯᱮ ᱴᱷᱟᱹᱣᱠᱟᱹ ᱠᱮᱜᱼᱟ ᱜᱚᱢᱠᱮ? ᱴᱷᱟᱹᱣᱠᱟᱹ ᱫᱚ ᱟᱞᱮ ᱱᱚᱣᱟ ᱞᱮ ᱴᱷᱟᱹᱣᱠᱟᱹ ᱠᱮᱜᱼᱟ, ᱛᱮᱦᱮᱧ ᱱᱚᱣᱟ ᱫᱩᱯᱲᱩᱵ ᱨᱮ ᱚᱱᱟ ᱟᱹᱛᱩ ᱨᱮᱱ ᱢᱟᱹᱡᱷᱤ ᱵᱟᱵᱟ ᱵᱟᱭ ᱦᱮᱡ ᱞᱮᱱᱟ, ᱪᱮ ᱯᱚᱨᱡᱟ ᱠᱚᱦᱚᱸ ᱵᱟᱭ ᱵᱷᱮᱡᱟ ᱞᱮᱫ ᱠᱚᱣᱟ᱾ ᱛᱚ ᱵᱤᱥᱮᱥ ᱥᱩᱛᱨᱚ ᱠᱷᱚᱱᱟᱜ ᱵᱟᱲᱟᱭ ᱧᱟᱢ ᱮᱱᱟ ᱠᱤ ᱚᱸᱰᱮ ᱢᱤᱫ ᱦᱚᱲ ᱵᱚᱸᱜᱟ ᱟᱠᱟᱱᱟ, ᱦᱚᱲᱮ ᱢᱤᱫᱴᱟᱝ ᱢᱟᱱᱟ ᱚᱰᱚᱠ ᱠᱟᱱᱟ, ᱮᱱᱠᱷᱟᱱ ᱵᱟᱠᱚ ᱦᱮᱡ ᱫᱟᱲᱮᱭᱟᱜ ᱜᱮᱭᱟ᱾ ᱟᱫᱚ ᱱᱟᱦᱟᱜ ᱜᱚᱢᱠᱮ, ᱚᱸᱰᱮ ᱢᱟ ᱱᱟᱦᱟᱜ ᱚᱸᱰᱮ ᱮᱥᱠᱟᱨ ᱢᱟ ᱱᱟᱦᱟᱜ ᱵᱟᱝ, ᱱᱟᱛᱮ ᱨᱮᱦᱚᱸ ᱯᱟᱹᱭᱠᱟᱹ ᱵᱟᱥᱟ ᱨᱮᱦᱚᱸ ᱛᱚ ᱦᱩᱭᱩᱜ ᱠᱟᱱ ᱛᱟᱦᱮᱸᱫ ᱵᱚᱸᱜᱟ ᱵᱩᱨᱩ, ᱚᱱᱟ ᱤᱫᱤ ᱠᱟᱛᱮ ᱪᱮᱫ ᱯᱮ ᱴᱷᱟᱹᱣᱠᱟᱹ ᱠᱮᱫᱟ? ᱦᱚᱸ, ᱯᱟᱹᱭᱠᱟᱹ ᱵᱟᱥᱟ ᱨᱮᱦᱚᱸ ᱦᱩᱭᱩᱜ ᱠᱟᱱ ᱛᱟᱦᱮᱸᱫ ᱜᱮ᱾ ᱟᱫᱚ ᱟᱞᱮ ᱱᱚᱣᱟ ᱱᱟᱦᱟᱜ ᱛᱮᱦᱮᱧ ᱞᱮ ᱫᱩᱯᱲᱩᱵ ᱮᱱᱟ, ᱛᱚ ᱩᱱᱠᱩ ᱡᱟᱦᱟᱸ ᱠᱚ ᱦᱚᱦᱚ ᱞᱮᱱᱟ ᱚᱸᱰᱮᱱ ᱠᱚᱦᱚᱸ ᱛᱚ ᱵᱟᱠᱚ ᱦᱮᱡ ᱞᱮᱱᱟ᱾ ᱵᱟᱠᱚ ᱦᱮᱡ ᱞᱮᱱᱠᱷᱟᱱ ᱫᱚ ᱫᱚᱦᱲᱟ ᱟᱨ ᱢᱤᱫᱴᱟᱝ ᱰᱮᱴ ᱞᱮ ᱮᱢ ᱟᱠᱟᱫ ᱠᱚᱣᱟ, ᱚᱱᱟ ᱫᱚ 13 ᱛᱟᱹᱨᱤᱠᱷ ᱱᱟᱦᱟᱜ ᱦᱤᱡᱩᱜ ᱠᱟᱱᱟ, 13 ᱯᱷᱟᱹᱜᱩᱱ, ᱢᱟᱱᱮ ᱵᱟᱦᱟ ᱵᱟᱥᱠᱮ 13 ᱛᱟᱹᱨᱤᱠᱷ, ᱢᱟᱱᱮ ᱢᱟᱨᱪ 13 ᱛᱟᱹᱨᱤᱠᱷ᱾ ᱤᱱᱟᱹ ᱦᱤᱞᱳᱜ ᱡᱩᱫᱤ ᱵᱟᱠᱚ ᱦᱤᱡᱩᱜᱼᱟ, ᱮᱱᱠᱷᱟᱱ ᱪᱮᱫ? ᱤᱱᱟᱹ ᱦᱤᱞᱳᱜ ᱡᱩᱫᱤ ᱵᱟᱠᱚ ᱦᱤᱡᱩᱜᱼᱟ, ᱢᱟᱹᱡᱷᱤ ᱯᱟᱨᱜᱟᱱᱟ ᱡᱟᱦᱟᱸ ᱠᱚ, ᱢᱟᱹᱡᱷᱤ ᱠᱚ ᱯᱟᱨᱜᱟᱱᱟ ᱠᱚ ᱡᱟᱦᱟᱸ ᱨᱟᱭ ᱠᱚ ᱮᱢ ᱟᱠᱟᱫᱼᱟ, ᱩᱱᱠᱩ ᱡᱩᱫᱤ ᱟᱵᱚ ᱥᱟᱞᱟᱜ ᱵᱟᱠᱚ ᱥᱟᱞᱟᱜᱟᱜ ᱠᱚ ᱢᱮᱱᱮᱜᱼᱟ, ᱮᱱᱠᱷᱟᱱ ᱫᱚ ᱟᱠᱚ ᱥᱟᱞᱟᱜ ᱦᱚᱸ ᱟᱵᱚ ᱢᱟ ᱵᱟᱵᱚᱱ ᱥᱟᱞᱟᱜᱚᱜᱼᱟ᱾ ᱚᱱᱟ ᱠᱚ ᱩᱭᱦᱟᱹᱨᱮᱜᱼᱟ᱾ ᱛᱚ ᱤᱱᱟᱹ ᱦᱤᱞᱳᱜ ᱱᱟᱦᱟᱜ ᱴᱷᱟᱹᱣᱠᱟᱹ ᱥᱟᱺᱦᱤᱡ ᱩᱱᱠᱩ ᱢᱟᱹᱡᱷᱤ ᱯᱟᱨᱜᱟᱱᱟ ᱠᱚ ᱨᱟᱭ ᱴᱷᱟᱹᱣᱠᱟᱹ ᱫᱚᱠᱚ ᱮᱢᱟ᱾ ᱱᱤᱛᱚᱜ ᱨᱟᱭ ᱫᱚ ᱵᱟᱠᱚ ᱮᱢ ᱟᱠᱟᱫᱼᱟ᱾ ᱱᱚᱣᱟ ᱠᱚ ᱢᱮᱱ ᱟᱠᱟᱫᱼᱟ ᱡᱮ ᱢᱤᱫ ᱫᱷᱟᱣ ᱫᱚᱵᱚᱱ ᱤᱠᱟᱹ ᱠᱚᱣᱟ, ᱫᱚᱦᱲᱟ ᱵᱚᱱ ᱠᱷᱚᱡᱟᱨ ᱠᱚᱣᱟ, ᱫᱚᱦᱲᱟ ᱵᱚᱱ ᱦᱚᱦᱚ ᱟᱠᱚᱣᱟ, ᱫᱚᱦᱲᱟ ᱦᱚᱦᱚ ᱠᱟᱛᱮ ᱵᱚᱱ ᱜᱟᱞᱢᱟᱨᱟᱣᱟ᱾ ᱚᱱᱟ ᱜᱟᱞᱢᱟᱨᱟᱣ ᱨᱮᱭᱟᱜ ᱨᱤᱭᱮᱠᱥᱚᱱ ᱪᱮᱫ ᱞᱮᱠᱟ, ᱟᱵᱚ ᱥᱟᱞᱟᱜᱚᱜᱼᱟ ᱪᱮ ᱠᱚ ᱵᱟᱠᱚ ᱥᱟᱞᱟᱜᱚᱜᱼᱟ᱾ ᱡᱩᱫᱤ ᱟᱵᱚ ᱥᱟᱞᱟᱜ ᱵᱟᱝ ᱛᱟᱠᱚᱣᱟ, ᱮᱱᱠᱷᱟᱱ ᱟᱵᱚ ᱦᱚᱸ ᱟᱵᱚ ᱟᱠᱚ ᱥᱟᱞᱟᱜ ᱵᱚᱱ ᱵᱟᱝᱟ, ᱚᱱᱠᱟ ᱫᱷᱟᱨᱟ ᱠᱚ ᱢᱮᱱᱮᱫ ᱛᱟᱦᱮᱸᱫ᱾ ᱟᱹᱭᱤᱱ ᱞᱮᱠᱟᱛᱮ ᱚᱱᱠᱟ ᱢᱟ ᱵᱟᱵᱚᱱ ᱵᱟᱫᱷᱮ ᱫᱟᱲᱮ ᱟᱠᱚᱣᱟ᱾ ᱟᱹᱭᱤᱱ ᱞᱮᱠᱟᱛᱮ ᱵᱟᱝ, ᱟᱵᱚ ᱥᱟᱶᱛᱟ ᱨᱮ ᱟᱹᱭᱤᱱ ᱢᱤᱫᱴᱤᱡ ᱢᱮᱱᱟᱜ ᱟᱠᱟᱫᱼᱟ᱾ ᱛᱮᱦᱮᱧ ᱵᱷᱟᱨᱚᱛ ᱥᱚᱝᱵᱤᱫᱷᱟᱱ ᱨᱮ ᱢᱤᱫᱴᱤᱡ ᱟᱹᱭᱤᱱ ᱢᱮᱱᱟᱜ ᱟᱠᱟᱫᱼᱟ, CrPC, IPC, ᱢᱮᱱᱟᱜ ᱟᱠᱟᱫᱼᱟ, ᱢᱮᱱᱠᱷᱟᱱ ᱟᱵᱚ ᱥᱟᱱᱛᱟᱲ ᱠᱚᱣᱟᱜ ᱥᱚᱝᱵᱤᱫᱷᱟᱱ ᱦᱚᱸ ᱢᱮᱱᱟᱜ ᱟᱠᱟᱫᱼᱟ᱾ ᱟᱵᱚᱣᱟᱜ ᱡᱟᱹᱛᱤ ᱫᱷᱚᱨᱚᱢ ᱵᱟᱧᱪᱟᱣᱮᱫᱼᱟ ᱡᱟᱦᱟᱸᱭ ᱪᱮ ᱜᱚᱡᱮᱫᱼᱟ ᱡᱟᱦᱟᱸᱭ, ᱩᱱᱤ ᱢᱤᱫᱴᱤᱡ ᱟᱵᱚ ᱥᱚᱢᱟᱡᱽ ᱞᱮᱠᱟᱛᱮ ᱢᱤᱫᱴᱤᱡ ᱵᱚᱱ ᱚᱞ ᱠᱟᱛᱮ ᱵᱚᱱ ᱮᱢ ᱫᱟᱲᱮᱭᱟᱜᱼᱟ ᱡᱮ ᱟᱵᱚᱣᱟᱜ ᱫᱷᱚᱨᱚᱢ ᱨᱮᱱ ᱵᱚᱸᱜᱟ ᱵᱩᱨᱩ ᱥᱮᱵᱟ ᱫᱚ ᱟᱵᱚᱣᱟᱜ ᱞᱮᱠᱟᱛᱮ ᱦᱩᱭᱩᱜ ᱞᱟᱹᱠᱛᱤᱜ ᱠᱟᱱᱟ᱾ ᱚᱸᱰᱮ ᱫᱤᱠᱩ ᱞᱮᱠᱟ ᱫᱚ ᱵᱟᱢ ᱥᱮᱵᱟ ᱫᱟᱲᱮᱭᱟᱠᱚᱣᱟ ᱩᱱᱠᱩ ᱫᱚ᱾ ᱟᱪᱪᱷᱟ, ᱵᱟᱠᱚ ᱟᱸᱡᱚᱢᱟ, ᱟᱵᱚ ᱡᱟᱦᱟᱱᱟᱜ ᱜᱮ ᱮᱴᱠᱮᱴᱚᱬᱮ ᱵᱚ ᱫᱚᱦᱚᱭᱟ ᱠᱚ᱾ ᱛᱚ ᱱᱟᱦᱟᱜ ᱟᱵᱚ ᱠᱟᱛᱷᱟ ᱵᱚᱱ ᱵᱟᱲᱟᱭ ᱦᱚᱪᱚ ᱟᱠᱟᱫ ᱡᱮ ᱟᱹᱫᱤᱵᱟᱹᱥᱤ ᱠᱚ ᱨᱤᱱ ᱵᱚᱸᱜᱟ ᱵᱩᱨᱩ ᱫᱚ ᱚᱠᱟ ᱞᱮᱠᱟ ᱠᱚ ᱥᱮᱵᱟ ᱫᱮᱵᱟ ᱠᱚ, ᱚᱱᱟ ᱞᱮᱠᱟᱛᱮ ᱵᱟᱭ ᱦᱩᱭᱩᱜ ᱠᱷᱟᱱ ᱯᱨᱚᱥᱟᱥᱚᱱ ᱫᱚ ᱚᱠᱚᱭ ᱦᱚᱸ ᱵᱟᱝ ᱠᱟᱱᱟᱭ᱾ ᱯᱨᱚᱥᱟᱥᱚᱱ ᱛᱤᱥ ᱠᱷᱚᱱ ᱢᱮᱱᱟᱜ ᱟᱠᱟᱫᱟ? ᱵᱷᱟᱨᱚᱛ ᱥᱚᱝᱵᱤᱫᱷᱟᱱ 1950 ᱠᱷᱚᱱ ᱟᱭᱟᱜ ᱥᱚᱝᱵᱤᱫᱷᱟᱱ ᱪᱟᱹᱞᱩᱭᱮᱱᱟ, ᱢᱮᱱᱠᱷᱟᱱ ᱟᱵᱚ ᱥᱟᱱᱛᱟᱲ ᱠᱚᱣᱟᱜ ᱥᱚᱝᱵᱤᱫᱷᱟᱱ ᱫᱚ ᱚᱱᱟ ᱢᱟᱲᱟᱝ ᱠᱷᱚᱱ ᱦᱮᱡ ᱟᱹᱜᱩ ᱟᱠᱟᱱᱟ ᱪᱮ᱾ ᱱᱚᱣᱟ ᱞᱮᱠᱟᱛᱮ ᱡᱟᱦᱟᱸ ᱟᱹᱨᱤᱪᱟᱹᱞᱤ ᱢᱮᱱᱟᱜ ᱟᱠᱟᱫ ᱪᱮ ᱟᱵᱚ ᱨᱟᱭᱨᱤᱛ ᱢᱮᱱᱟᱜ ᱟᱠᱟᱫ ᱪᱮ ᱵᱚᱸᱜᱟ ᱵᱩᱨᱩ ᱥᱮᱵᱟ ᱥᱮᱨᱣᱟ ᱨᱮᱭᱟᱜ ᱛᱟᱵᱚᱱ ᱱᱮᱭᱚᱢ ᱱᱤᱛᱤ ᱢᱮᱱᱟᱜ ᱟᱠᱟᱫ, ᱱᱚᱣᱟ ᱫᱚ ᱟᱵᱚᱣᱟᱜ ᱞᱮᱠᱟᱛᱮ ᱦᱩᱭᱩᱜ ᱞᱟᱹᱠᱛᱤᱜ ᱠᱟᱱᱟ᱾ ᱱᱚᱣᱟ ᱨᱮᱫᱚ ᱚᱠᱚᱭ ᱯᱨᱚᱥᱟᱥᱚᱱ ᱦᱚᱸ ᱚᱫᱷᱤᱠᱟᱨ ᱛᱟᱭ ᱵᱟᱹᱱᱩᱜ ᱟᱠᱟᱫ ᱡᱮ ᱚᱱᱟ ᱫᱷᱚᱨᱚᱢ ᱨᱮᱱ ᱵᱚᱸᱜᱟ ᱵᱩᱨᱩ ᱪᱮᱛᱟᱱ ᱨᱮᱫᱚ ᱩᱱᱤ ᱯᱨᱚᱥᱟᱥᱚᱱ ᱫᱚ ᱚᱫᱷᱤᱠᱟᱨ ᱵᱟᱹᱱᱩᱜ ᱟᱠᱟᱫ ᱛᱟᱭ᱾ ᱟᱵᱚ ᱢᱟᱹᱡᱷᱤ ᱠᱚᱣᱟᱜ, ᱯᱟᱨᱜᱟᱱᱟ ᱠᱚᱣᱟᱜ, ᱪᱮ ᱥᱮᱫᱟᱭ ᱠᱷᱚᱱ ᱦᱟᱯᱲᱟᱢ ᱠᱚ ᱡᱟᱦᱟᱸ ᱞᱮᱠᱟ ᱵᱚᱸᱜᱟ ᱵᱩᱨᱩ ᱵᱚᱱ ᱥᱮᱵᱟ ᱫᱮᱵᱟ ᱟᱹᱜᱩ ᱟᱠᱟᱫ ᱠᱚᱣᱟ, ᱱᱚᱣᱟ ᱞᱮᱠᱟ ᱛᱮᱜᱮ ᱦᱩᱭᱩᱜᱼᱟ᱾ ᱯᱨᱚᱥᱟᱥᱚᱱ ᱦᱚᱸ ᱵᱟᱲᱟᱭ ᱞᱟᱹᱠᱛᱤᱜ ᱠᱟᱱᱟ ᱱᱚᱣᱟ ᱫᱚ᱾ ᱱᱮᱛᱟᱨ ᱜᱚᱢᱠᱮ ᱧᱮᱞᱚᱜ ᱠᱟᱱᱟ, ᱱᱤᱛᱚᱜ ᱡᱟᱦᱟᱸ ᱡᱮᱱᱟᱨᱮᱥᱚᱱ ᱠᱚ ᱦᱤᱡᱩᱜ ᱠᱟᱱᱟ ᱢᱟᱲᱟᱝ ᱛᱮ ᱱᱟᱦᱟᱜ, ᱩᱱᱠᱩ ᱟᱵᱚ ᱡᱟᱦᱮᱨ ᱠᱚᱛᱮ ᱵᱟᱵᱚᱱ ᱤᱫᱤ ᱠᱚᱣᱟ, ᱚᱱᱟ ᱵᱟᱵᱚᱫ ᱛᱮ ᱪᱮᱫ ᱞᱟᱹᱭ ᱥᱟᱱᱟᱭᱮᱫ ᱵᱤᱱᱟ? ᱡᱟᱦᱟᱸᱭ ᱟᱵᱚ ᱱᱮᱠᱥᱴ ᱦᱤᱡᱩᱜ ᱠᱟᱱ ᱫᱟᱯᱨᱟᱢ ᱨᱮ ᱡᱮᱱᱟᱨᱮᱥᱚᱱ ᱠᱚ ᱥᱮ ᱯᱚᱯᱚᱝᱲᱟ ᱠᱚ, ᱩᱱᱠᱩ ᱡᱩᱫᱤ ᱡᱟᱦᱮᱨ ᱛᱮ ᱵᱟᱵᱚᱱ ᱤᱫᱤᱭᱮᱫ ᱠᱚᱣᱟ, ᱵᱟᱵᱚᱱ ᱥᱩᱛᱩᱜᱮᱫ ᱠᱚᱣᱟ ᱟᱵᱚᱣᱟᱜ ᱰᱟᱦᱟᱨ ᱛᱮ, ᱛᱚᱵᱮ ᱩᱱᱠᱩ ᱦᱟᱯᱲᱟᱢᱟᱜ ᱰᱟᱦᱟᱨ ᱠᱚ ᱟᱫᱮᱜᱼᱟ, ᱟᱵᱚᱣᱟᱜ ᱨᱟᱭᱨᱤᱛ ᱠᱚ ᱟᱫᱟ, ᱟᱵᱚᱣᱟᱜ ᱫᱷᱚᱨᱚᱢ ᱠᱷᱚᱱ ᱠᱚ ᱥᱟᱦᱟᱜᱼᱟ᱾ ᱟᱫᱚ ᱟᱵᱚᱣᱟᱜ ᱫᱷᱚᱨᱚᱢ ᱵᱟᱹᱭ ᱵᱟᱹᱭᱛᱮ ᱢᱟᱹᱞᱩᱴᱚᱜᱼᱟ, ᱟᱵᱚᱣᱟᱜ ᱥᱟᱶᱛᱟ ᱨᱮᱱᱟᱜ ᱡᱟᱦᱟᱸ ᱞᱮᱠᱟᱱᱟᱜ ᱠᱟᱛᱷᱟ ᱩᱱᱠᱩ ᱵᱟᱠᱚ ᱥᱮᱬᱟ ᱫᱟᱲᱮᱭᱟᱜᱼᱟ᱾ ᱟᱫᱚ ᱜᱚᱢᱠᱮ, ᱛᱮᱦᱮᱧ ᱜᱟᱹᱦᱤᱨ ᱠᱟᱛᱷᱟ ᱪᱮᱫ ᱯᱮ ᱫᱚᱦᱚ ᱞᱮᱫᱼᱟ ᱱᱚᱰᱮ? ᱜᱟᱹᱦᱤᱨ ᱠᱟᱛᱷᱟ ᱫᱚ ᱱᱚᱣᱟ ᱠᱟᱱᱟ, ᱛᱮᱦᱮᱧᱟᱜ ᱱᱚᱰᱮ ᱡᱟᱦᱟᱸ ᱵᱤᱫᱩ ᱪᱟᱸᱫᱟᱱ ᱢᱩᱴᱷᱟᱹᱱ ᱵᱮᱱᱟᱣ ᱠᱟᱛᱮ ᱵᱚᱸᱜᱟ ᱠᱚ ᱵᱚᱸᱜᱟ ᱠᱮᱫ ᱫᱚ, ᱱᱚᱣᱟ ᱵᱚᱸᱜᱟ ᱨᱮ ᱛᱮᱦᱮᱧᱟᱜ ᱜᱟᱹᱦᱤᱨ ᱠᱟᱛᱷᱟ ᱫᱚ ᱟᱠᱚ ᱛᱩᱞᱩᱡ ᱫᱩᱲᱩᱵ ᱦᱩᱭᱩᱜᱼᱟ ᱟᱨ ᱫᱩᱥᱟᱹ ᱨᱚᱯᱚᱲ ᱦᱩᱭᱩᱜᱼᱟ᱾ ᱤᱱᱟᱹ ᱯᱚᱨᱮ ᱜᱮ ᱦᱟᱸᱜ ᱱᱚᱰᱮᱱᱟᱜ ᱩᱱᱠᱩ ᱛᱩᱞᱩᱡ ᱱᱚᱣᱟ ᱵᱚᱸᱜᱟ ᱨᱮᱱᱟᱜ ᱠᱟᱛᱷᱟ ᱤᱫᱤ ᱠᱟᱛᱮ ᱴᱷᱤᱠᱟᱹ ᱵᱩᱴᱟᱹ ᱜᱚᱴᱟ᱾ ᱠᱷᱟᱹᱞᱤ ᱱᱤᱭᱟᱹ ᱥᱩᱢᱩᱝ ᱫᱚ ᱵᱟᱝᱟ, ᱟᱨᱦᱚᱸ ᱟᱭᱢᱟ ᱴᱚᱴᱷᱟ ᱨᱮ ᱮᱴᱟᱜ ᱵᱚᱸᱜᱟ ᱦᱚᱸ ᱵᱩᱨᱩ ᱦᱚᱸ ᱢᱩᱨᱛᱤ ᱵᱮᱱᱟᱣ ᱠᱟᱛᱮ ᱠᱚ ᱵᱚᱸᱜᱟᱭᱮᱫ ᱠᱚᱣᱟ᱾ ᱟᱭᱢᱟ ᱴᱚᱴᱷᱟ ᱨᱮᱦᱚᱸ, ᱟᱭᱢᱟ ᱴᱚᱴᱷᱟ ᱨᱮ ᱱᱚᱝᱠᱟ ᱜᱮ ᱟᱹᱨᱩ ᱪᱟᱞᱟᱜ ᱠᱟᱱᱟ ᱟᱨ ᱱᱚᱝᱠᱟ ᱜᱮ ᱪᱮᱫᱮᱫ ᱠᱚᱣᱟ, ᱵᱩᱡᱷᱟᱹᱣᱮᱫ ᱠᱚᱣᱟ ᱡᱮ ᱱᱚᱣᱟ ᱫᱚ ᱟᱵᱚᱣᱟᱜ ᱫᱚ ᱵᱟᱹᱲᱤᱡ ᱜᱮ ᱛᱟᱵᱚᱱᱟ᱾ ᱢᱩᱴᱷᱟᱹᱱ ᱵᱮᱱᱟᱣ ᱫᱚ, ᱢᱩᱴᱷᱟᱹᱱ ᱵᱮᱱᱟᱣ ᱠᱟᱛᱮ ᱫᱚ ᱟᱵᱚ ᱫᱚ ᱵᱟᱝ ᱵᱚᱱ ᱵᱚᱸᱜᱟ ᱵᱩᱨᱩ ᱵᱚᱸᱜᱟ ᱞᱮᱠᱷᱟᱱ ᱜᱚᱢᱠᱮ ᱪᱮᱫ ᱵᱚᱱ ᱪᱤᱠᱟᱹᱜᱼᱟ, ᱠᱟᱹᱴᱤᱡ ᱚᱱᱟ ᱠᱟᱹᱴᱤᱡ ᱞᱟᱹᱭ ᱥᱚᱫᱚᱨ ᱵᱤᱱ᱾ ᱵᱚᱸᱜᱟ ᱞᱮᱠᱷᱟᱱ ᱪᱮᱫ ᱵᱚᱱ ᱪᱤᱠᱟᱹᱜᱼᱟ, ᱚᱱᱟ ᱨᱮᱱᱟᱜ ᱢᱟᱱᱮ ᱫᱚ ᱪᱮᱫ ᱦᱚᱸ ᱵᱟᱹᱪᱩᱜ ᱟᱹᱱᱤᱡ᱾ ᱟᱹᱞᱤᱧ ᱫᱚ ᱱᱚᱣᱟ ᱞᱤᱧ ᱢᱮᱱᱟ, ᱟᱵᱚ ᱫᱷᱤᱨᱤ ᱫᱟᱨᱮ ᱵᱚᱸᱜᱟ ᱛᱮᱜᱮ ᱟᱵᱚᱣᱟᱜ ᱱᱟᱱᱟ ᱯᱨᱚᱠᱟᱨ ᱟᱡᱟᱨ ᱵᱮᱢᱟᱨ, ᱡᱟᱦᱟᱸ ᱡᱮ ᱦᱚᱭᱡᱟ ᱵᱚᱥᱚᱱᱛᱚ ᱛᱟᱦᱮᱸ ᱠᱟᱱ ᱛᱟᱦᱮᱸᱫ, ᱫᱤᱥᱚᱢ ᱟᱡᱟᱨ ᱛᱟᱦᱮᱸ ᱠᱟᱱ ᱛᱟᱦᱮᱸ ᱫᱚ, ᱱᱤᱛᱚᱜ ᱠᱚᱨᱳᱱᱟ ᱵᱮᱢᱟᱨ ᱨᱮᱦᱚᱸ ᱟᱹᱞᱤᱧ ᱫᱚ ᱱᱚᱣᱟ ᱜᱮᱞᱤᱧ ᱢᱮᱱᱟ, ᱟᱵᱚᱨᱮᱱ ᱡᱟᱦᱮᱨ ᱵᱚᱸᱜᱟ ᱡᱟᱦᱟᱸ ᱢᱮᱱᱟᱜ ᱠᱚᱣᱟ, ᱫᱷᱤᱨᱤ ᱫᱟᱨᱮ ᱵᱚᱸᱜᱟ ᱵᱩᱨᱩ ᱢᱮᱱᱟᱜ ᱠᱚ ᱛᱟᱵᱚᱱᱟ, ᱚᱱᱟ ᱦᱟᱱ ᱛᱮᱜᱮ ᱟᱹᱞᱤᱧ ᱦᱚᱸ ᱱᱚᱣᱟ ᱞᱤᱧ ᱢᱮᱱᱟ, ᱚᱱᱟ ᱩᱱᱠᱩᱣᱟᱜ ᱟᱥᱤᱨᱵᱟᱫᱽ ᱛᱮᱜᱮ, ᱩᱱᱠᱩᱣᱟᱜ ᱛᱷᱩᱢ ᱫᱟᱲᱮ ᱛᱮᱜᱮ ᱟᱹᱞᱤᱧ ᱦᱚᱸ ᱜᱚᱴᱟ ᱱᱚᱣᱟ ᱠᱚᱨᱳᱱᱟ ᱵᱮᱢᱟᱨ ᱨᱮ ᱜᱚᱴᱟ ᱞᱤᱧ ᱫᱟᱬᱟ ᱟᱠᱟᱫᱼᱟ, ᱟᱹᱰᱤ ᱢᱟᱨᱟᱝ ᱡᱟᱭᱜᱟ ᱞᱤᱧ ᱫᱟᱬᱟ ᱟᱠᱟᱫᱼᱟ᱾ ᱛᱚ ᱱᱚᱰᱮ ᱠᱷᱚᱱᱟᱜ ᱵᱟᱰᱟᱭ ᱧᱟᱢᱮᱱᱟ, ᱦᱤᱡᱩᱜ ᱠᱟᱱ 13 ᱛᱟᱹᱨᱤᱠᱷ, ᱢᱟᱨᱪ 13 ᱛᱟᱹᱨᱤᱠᱷ ᱠᱚ ᱴᱷᱟᱹᱣᱠᱟᱹ ᱠᱮᱫᱼᱟ ᱫᱚᱥᱟᱨ ᱫᱩᱯᱲᱩᱵ᱾ ᱪᱮᱫᱟᱜ ᱥᱮ ᱱᱚᱰᱮ ᱫᱚ ᱵᱷᱩᱨᱩᱲ ᱪᱟᱸᱰᱟ ᱨᱤᱱ ᱦᱚᱲ ᱦᱚᱸ ᱵᱟᱠᱚ ᱦᱮᱡ ᱞᱮᱱ ᱛᱟᱦᱮᱸᱫ ᱟᱨ ᱯᱟᱭᱠᱚᱵᱟᱥᱟ ᱨᱤᱱ ᱦᱚᱲ ᱦᱚᱸ ᱵᱟᱠᱚ ᱦᱮᱡ ᱞᱮᱱ ᱛᱟᱦᱮᱸᱫ᱾ ᱚᱱᱟ ᱠᱷᱟᱹᱛᱤᱨ ᱛᱮᱜᱮ ᱪᱮᱫ ᱦᱚᱸ ᱯᱷᱟᱭᱥᱞᱟ ᱫᱚ ᱵᱟᱝ ᱠᱚ ᱦᱟᱛᱟᱣ ᱞᱮᱫᱼᱟ᱾ ᱟᱨ ᱱᱚᱣᱟ ᱦᱚᱸ ᱵᱟᱲᱟᱭ ᱧᱟᱢ ᱟᱠᱟᱱᱟ, ᱡᱩᱫᱤ ᱦᱤᱡᱩᱜ ᱠᱟᱱ ᱫᱩᱯᱲᱩᱵ ᱨᱮ ᱵᱟᱠᱚ ᱫᱩᱲᱩᱵ ᱠᱷᱟᱱ ᱱᱤᱢ ᱰᱷᱟᱹᱣᱨᱟᱹᱜ ᱨᱮᱱᱟᱜ ᱦᱚᱸᱠᱚ ᱴᱷᱟᱹᱣᱠᱟᱹ ᱜᱚᱴᱟ ᱠᱮᱫᱼᱟ᱾ ᱟᱨ ᱱᱚᱰᱮ ᱡᱟᱦᱟᱸ ᱛᱤᱱᱟᱹᱜ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ ᱥᱮᱴᱮᱨ ᱞᱮᱱᱟ, ᱩᱱᱠᱩ ᱦᱚᱸᱠᱚ ᱞᱟᱹᱭᱮᱫᱼᱟ, ᱵᱟᱝᱟ, ᱱᱚᱣᱟ ᱢᱩᱨᱛᱤ ᱵᱚᱸᱜᱟ ᱫᱚ ᱵᱟᱝ ᱴᱷᱤᱠ ᱠᱟᱱ ᱜᱮᱭᱟ᱾ ᱟᱨ ᱱᱚᱣᱟ ᱫᱚ ᱟᱵᱚᱣᱟᱜ ᱫᱚ ᱵᱟᱝ ᱠᱟᱱᱟ, ᱱᱚᱣᱟ ᱫᱚ ᱦᱤᱱᱫᱩ ᱠᱚᱣᱟᱜ ᱠᱟᱱᱟ᱾ ᱟᱨ ᱱᱚᱰᱮ ᱟᱥᱮᱠᱟ ᱨᱤᱱ ᱦᱚᱸ ᱡᱟᱦᱟᱸ ᱛᱤᱱᱟᱹᱜ ᱠᱚ ᱦᱮᱡ ᱞᱮᱱᱟ ᱜᱚᱢᱠᱮ ᱠᱚ, ᱩᱱᱠᱩ ᱦᱚᱸᱠᱚ ᱞᱟᱹᱭᱮᱫᱼᱟ, ᱵᱟᱝᱟ, ᱟᱵᱚ ᱫᱚ ᱢᱩᱨᱛᱤ ᱵᱚᱸᱜᱟ ᱫᱚ ᱵᱟᱝ ᱞᱟᱹᱠᱛᱤ ᱠᱟᱱᱟ, ᱟᱵᱚ ᱫᱚ ᱯᱨᱟᱠᱨᱤᱛᱤᱠ ᱯᱩᱡᱟᱹ ᱠᱟᱱᱟ ᱵᱚ, ᱫᱟᱨᱮ ᱟᱨ ᱫᱷᱤᱨᱤ ᱜᱮᱵᱚᱱ ᱵᱚᱸᱜᱟᱜᱼᱟ᱾ ᱚᱱᱠᱟ ᱜᱮ ᱞᱮᱠᱟ ᱜᱮ ᱡᱷᱚᱛᱚ ᱠᱚ ᱞᱟᱹᱭ ᱠᱮᱜᱼᱟ᱾ ᱛᱚ ᱱᱚᱣᱟ ᱦᱚᱸ ᱠᱩᱠᱞᱤ ᱛᱟᱦᱮᱸ ᱞᱮᱱᱟ, ᱛᱚ ᱵᱚᱸᱜᱟ ᱧᱩᱛᱩᱢ ᱢᱮᱱᱟᱜ ᱠᱷᱟᱱ ᱫᱚ ᱢᱩᱴᱷᱟᱹᱱ ᱦᱚᱸ ᱢᱮᱱᱟᱜᱼᱟ, ᱚᱱᱟ ᱦᱚᱸᱠᱚ ᱵᱟᱝᱟ ᱠᱮᱜᱼᱟ᱾ ᱛᱚ ᱦᱚᱸᱜᱼᱚ ᱱᱚᱝᱠᱟ ᱛᱮᱜᱮ ᱟᱵᱚᱣᱟᱜ ᱡᱟᱦᱟᱸ ᱛᱤᱱᱟᱹᱜ ᱥᱚᱢᱟᱡᱽ, ᱥᱟᱱᱛᱟᱲ ᱥᱚᱢᱟᱡᱽ ᱱᱚᱝᱠᱟ ᱛᱮᱜᱮ ᱵᱮᱵᱟᱹᱲᱤᱡᱚᱜ ᱠᱟᱱᱟ᱾ ᱛᱚ ᱱᱚᱣᱟ ᱵᱮᱵᱟᱹᱲᱤᱡᱚᱜ ᱧᱮᱞᱛᱮ ᱱᱚᱰᱮ ᱟᱭᱢᱟ ᱜᱚᱴᱟᱝ ᱴᱚᱴᱷᱟ ᱨᱤᱱ ᱦᱚᱲ ᱠᱚ ᱡᱟᱣᱨᱟ ᱠᱟᱛᱮ ᱱᱚᱣᱟ ᱵᱮᱵᱟᱹᱲᱤᱡ ᱪᱮᱫ ᱞᱮᱠᱟ ᱛᱮᱠᱚ ᱥᱟᱦᱟ ᱥᱟᱺᱜᱤᱧᱟ, ᱚᱱᱟ ᱨᱮᱱᱟᱜ ᱛᱮᱦᱮᱧ ᱠᱚ ᱨᱚᱯᱚᱲ ᱜᱚᱴᱟ ᱠᱮᱜᱼᱟ᱾ ᱢᱟ ᱛᱚᱵᱮ ᱠᱮᱢᱨᱟᱢᱮᱱ ᱞᱚᱠᱷᱢᱤᱫᱷᱚᱨᱚ ᱥᱟᱶ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱱᱚᱣᱟ ᱢᱚᱭᱩᱨᱵᱷᱚᱸᱡᱽ ᱠᱷᱚᱱ ᱴᱨᱟᱭᱤᱵᱽ ᱴᱤᱵᱷᱤ᱾ ᱮᱱᱛᱮ ᱠᱷᱟᱱ ᱠᱟᱛᱷᱟ ᱫᱚ ᱞᱟᱦᱟ ᱨᱮᱜᱮ ᱨᱟᱠᱟᱵ ᱟᱠᱟᱱ ᱛᱟᱦᱮᱸᱫ, ᱢᱮᱱᱫᱚ ᱢᱤᱫ ᱠᱷᱟᱥ ᱰᱚᱜᱚᱨ ᱠᱷᱚᱱ ᱵᱟᱰᱟᱭ ᱧᱟᱢ ᱟᱠᱟᱱ ᱛᱟᱦᱮᱸᱫ ᱡᱮ ᱱᱚᱣᱟ ᱵᱤᱸᱫᱩ ᱪᱟᱸᱫᱟᱱ ᱵᱚᱸᱜᱟ ᱵᱩᱨᱩ ᱵᱟᱵᱚᱫ ᱛᱮ ᱟᱭᱢᱟ ᱞᱮᱠᱟᱱᱟᱜ ᱟᱱᱟᱴ ᱮᱴᱠᱮᱴᱚᱬᱮ ᱢᱟ ᱢᱮᱱᱟᱜ ᱟᱠᱟᱫ ᱜᱮ, ᱠᱩᱠᱞᱤ ᱦᱚᱸ ᱨᱟᱠᱟᱵ ᱟᱠᱟᱱ ᱛᱟᱦᱮᱸᱫ᱾ ᱪᱮᱫᱟᱜ ᱥᱮ ᱦᱤᱱᱫᱩ ᱠᱚᱨᱮᱱ ᱵᱚᱸᱜᱟ ᱵᱩᱨᱩ ᱚᱱᱩᱠᱚᱨᱚᱱ ᱠᱟᱛᱮ ᱩᱱᱠᱩ ᱛᱟᱭᱚᱢ ᱛᱮ ᱫᱟᱹᱲ ᱤᱫᱤ ᱠᱟᱛᱮ, ᱩᱱᱠᱩ ᱛᱟᱭᱚᱢ ᱛᱮ ᱧᱤᱨ ᱤᱫᱤ ᱥᱮᱱ ᱠᱟᱛᱮ ᱯᱟᱞᱮᱱ ᱩᱱᱠᱩᱣᱟᱜ ᱜᱮ ᱢᱤᱫᱴᱟᱝ ᱠᱟᱹᱢᱤ ᱦᱚᱨᱟ ᱵᱟᱝ ᱥᱚᱫᱮᱲᱮ ᱵᱚᱞᱚᱜ ᱠᱟᱱᱟ ᱛᱚ᱾ ᱟᱨ ᱚᱱᱠᱟᱱᱟᱜ ᱜᱮ ᱢᱤᱫᱴᱟᱝ ᱪᱤᱛᱟᱹᱨ ᱡᱷᱟᱞᱠᱟᱣ ᱨᱟᱠᱟᱵ ᱟᱠᱟᱱᱟ ᱡᱮ ᱵᱤᱫᱩ ᱪᱟᱸᱫᱟᱱᱟᱜ ᱢᱩᱴᱷᱟᱹᱱ ᱵᱮᱱᱟᱣ ᱠᱟᱛᱮ ᱱᱚᱣᱟ ᱵᱚᱸᱜᱟ ᱵᱩᱨᱩ ᱠᱚ ᱛᱚᱨᱟᱣ ᱟᱠᱟᱫ ᱛᱟᱦᱮᱸᱫ᱾ ᱚᱱᱟ ᱦᱚᱸ ᱵᱟᱝᱢᱟ ᱠᱚ ᱞᱟᱹᱭᱫᱟ ᱫᱤᱨᱜᱷᱚ 31 ᱥᱮᱨᱢᱟ, ᱢᱮᱱᱫᱚ ᱯᱟᱨᱚᱢ ᱟᱠᱟᱱ 31 ᱥᱮᱨᱢᱟ ᱫᱷᱩᱨᱤᱭᱟᱹ ᱩᱱᱠᱩ ᱠᱚ ᱵᱚᱸᱜᱟ ᱵᱩᱨᱩ ᱟᱹᱜᱩ ᱟᱠᱟᱫᱟ᱾ ᱮᱱᱛᱮ ᱠᱷᱟᱱ ᱪᱤᱠᱟᱹ ᱞᱮᱠᱟᱨᱮ ᱡᱟᱦᱟᱸᱭ ᱟᱹᱫᱤᱵᱟᱹᱥᱤ ᱠᱚ ᱢᱮᱱᱚᱜᱚᱜᱼᱟ, ᱡᱟᱦᱟᱸᱭ ᱟᱹᱫᱤᱵᱟᱹᱥᱤ ᱥᱟᱱᱛᱟᱲᱟᱜ ᱩᱯᱨᱩᱢ ᱠᱟᱱᱟ ᱡᱮ ᱟᱹᱫᱤᱵᱟᱹᱥᱤ ᱥᱟᱱᱛᱟᱲ ᱥᱮ ᱟᱹᱫᱤᱵᱟᱹᱥᱤ ᱱᱩᱠᱩ ᱫᱚ ᱯᱨᱚᱠᱨᱤᱛᱤ ᱨᱮᱱ ᱯᱩᱡᱚᱠ ᱠᱟᱱᱟ ᱠᱚ, ᱱᱚᱣᱟ ᱥᱟᱪᱟᱨᱦᱮᱫ ᱜᱮᱠᱚ ᱵᱚᱸᱜᱟ ᱵᱩᱨᱩᱣᱟᱜᱼᱟ, ᱫᱷᱤᱨᱤ ᱫᱟᱨᱮ ᱱᱟᱹᱲᱤ ᱜᱮ ᱵᱚᱸᱜᱟ ᱵᱩᱨᱩ ᱠᱟᱱᱟ, ᱡᱟᱜᱮ ᱢᱮᱱᱟᱜ ᱟᱠᱟᱫ᱾ ᱮᱱᱛᱮ ᱠᱷᱟᱱ ᱚᱸᱰᱮ ᱠᱷᱚᱱ ᱥᱟᱦᱟ ᱠᱟᱛᱮ, ᱪᱷᱟᱰᱟ ᱠᱟᱛᱮ ᱪᱤᱠᱟᱹ ᱞᱮᱠᱟᱨᱮ ᱩᱱᱟᱹᱜ ᱫᱤᱱ ᱫᱷᱩᱨᱤᱭᱟᱹ ᱢᱤᱫᱴᱟᱝ ᱠᱟᱹᱢᱤ ᱦᱚᱨᱟ ᱪᱟᱞᱟᱜ ᱠᱟᱱᱟ, ᱢᱩᱴᱷᱟᱹᱱ ᱵᱮᱱᱟᱣ ᱠᱟᱛᱮ ᱵᱚᱸᱜᱟ ᱵᱩᱨᱩ ᱪᱟᱞᱟᱜ ᱠᱟᱱᱟ, ᱱᱚᱣᱟ ᱠᱤ ᱦᱤᱱᱫᱩᱛᱛᱚ ᱨᱮᱱᱟᱜ ᱢᱤᱫᱴᱟᱝ ᱚᱨᱥᱚᱝ ᱵᱟᱝ ᱠᱟᱱᱟ? ᱥᱮ ᱱᱚᱜᱼᱚᱭ ᱱᱚᱣᱟ ᱚᱨᱥᱚᱝ ᱡᱟᱦᱟᱸ ᱠᱷᱚᱱ ᱦᱤᱡᱩᱜᱚᱜ ᱠᱟᱱᱟ, ᱚᱱᱟ ᱢᱟ ᱥᱟᱱᱟᱢ ᱦᱚᱲ ᱜᱮᱠᱚ ᱟᱹᱭᱠᱟᱹᱣ ᱫᱟᱲᱮᱭᱟᱜ ᱠᱟᱱ᱾ ᱱᱚᱣᱟ ᱠᱷᱟᱹᱛᱤᱨ ᱛᱮ ᱟᱹᱫᱤᱢ ᱥᱟᱱᱛᱟᱲ ᱠᱚᱣᱟᱜ ᱡᱟᱦᱟᱸ ᱱᱟᱜᱟᱢ ᱠᱟᱱᱟ, ᱡᱟᱦᱟᱸ ᱩᱯᱨᱩᱢ ᱠᱟᱱᱟ, ᱚᱱᱟ ᱩᱯᱨᱩᱢ ᱚᱠᱟ ᱴᱷᱮᱱ ᱵᱟᱝ ᱟᱫᱚᱜ ᱠᱟᱱ ᱞᱮᱠᱟ ᱟᱹᱭᱠᱟᱹᱜ ᱠᱟᱱᱟ᱾ ᱯᱟᱞᱮᱱ ᱚᱱᱟ ᱦᱩᱭᱩᱜ ᱠᱟᱱᱟ᱾ ᱟᱨ ᱫᱟᱨᱟᱭ ᱠᱟᱱ ᱫᱤᱱ ᱨᱮ ᱚᱱᱟ ᱟᱞᱚ ᱦᱩᱭᱩᱜᱚᱜ ᱢᱟ, ᱚᱱᱟ ᱵᱟᱵᱚᱫ ᱛᱮᱜᱮ ᱱᱚᱣᱟ ᱜᱟᱯᱟᱞᱢᱟᱨᱟᱣ᱾ ᱢᱮᱱᱠᱷᱟᱱ ᱢᱩᱪᱟᱹᱫ ᱦᱟᱹᱵᱤᱡ ᱡᱟᱦᱟᱸᱭ ᱠᱚ ᱟᱛᱮᱫ, ᱡᱟᱦᱟᱸᱭ ᱠᱚ ᱞᱟᱹᱜᱤᱫ ᱱᱚᱣᱟ ᱜᱟᱯᱟᱞᱢᱟᱨᱟᱣ ᱦᱚᱦᱚ ᱟᱠᱟᱱ ᱛᱟᱦᱮᱸᱫ, ᱵᱟᱝ ᱠᱚ ᱥᱮᱴᱮᱨ ᱟᱠᱟᱱᱟ, ᱡᱟᱦᱟᱸ ᱠᱷᱟᱹᱛᱤᱨ ᱛᱮ ᱟᱨᱦᱚᱸ ᱢᱤᱫ ᱫᱷᱟᱣ ᱫᱚᱦᱲᱟ ᱜᱟᱯᱟᱞᱢᱟᱨᱟᱣ ᱫᱩᱲᱩᱵ ᱨᱮᱱᱟᱜ ᱠᱟᱛᱷᱟ ᱢᱮᱱᱟᱜ ᱟᱠᱟᱫ ᱛᱟᱠᱚᱣᱟ, ᱢᱮᱱᱫᱚ ᱚᱱᱟ ᱫᱚ ᱫᱟᱨᱟᱭ ᱠᱟᱱ 13 ᱢᱟᱨᱪ ᱨᱮ᱾ ᱢᱮᱱᱠᱷᱟᱱ ᱚᱱᱛᱮ ᱦᱚᱸ ᱢᱮᱫ ᱞᱩᱛᱩᱨ ᱛᱟᱦᱮᱱᱟ, ᱚᱠᱟ ᱞᱮᱠᱟ ᱱᱚᱣᱟ ᱜᱟᱞᱢᱟᱨᱟᱣ ᱨᱮ ᱪᱮᱫ ᱴᱷᱟᱲᱚ ᱜᱚᱴᱟᱜ ᱠᱟᱱᱟ, ᱫᱤᱥᱚᱢ ᱨᱮᱱ ᱦᱚᱲ ᱪᱮᱫ ᱠᱚ ᱢᱮᱢᱮᱱ ᱠᱟᱱᱟ, ᱱᱚᱣᱟ ᱠᱚ ᱵᱟᱵᱚᱫ ᱛᱮ ᱟᱸᱡᱚᱢ ᱨᱮᱱᱟᱜ ᱢᱮᱱᱟᱜ ᱟᱠᱟᱫᱟ᱾ ᱱᱚᱣᱟ ᱨᱮᱱᱟᱜ ᱟᱯᱰᱮᱴ ᱦᱮᱡ ᱞᱮᱱᱠᱷᱟᱱ ᱟᱯᱮ ᱠᱚ ᱥᱟᱢᱟᱝ ᱨᱮ ᱡᱚᱛᱚ ᱠᱷᱚᱱ ᱞᱟᱦᱟᱛᱮ ᱴᱨᱟᱭᱤᱵᱽ ᱴᱤᱵᱷᱤ ᱟᱹᱜᱩᱭᱟᱭ᱾ ᱱᱤᱛ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱧᱮᱞ ᱞᱮᱜᱮ ᱵᱚᱱ ᱵᱟᱹᱲᱛᱤ ᱠᱷᱚᱵᱚᱨ ᱠᱚ᱾ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱪᱟᱠᱩᱞᱤᱭᱟᱹ ᱵᱚᱱᱚᱛ ᱱᱟᱜᱟᱱᱳᱞ ᱠᱚᱞᱚᱱᱤ ᱨᱮᱱ ᱦᱚᱲ ᱠᱚ ᱱᱤᱛ ᱤᱱᱫᱤᱨᱟ ᱟᱵᱟᱥ ᱡᱳᱡᱚᱱᱟ, ᱯᱨᱚᱫᱷᱟᱱ ᱢᱚᱱᱛᱨᱤ ᱟᱵᱟᱥ ᱡᱳᱡᱚᱱᱟ, ᱚᱲᱟᱜ ᱟᱨ ᱨᱮᱥᱚᱱ ᱠᱚᱦᱚᱸ ᱥᱚᱨᱠᱟᱨ ᱯᱟᱥᱴᱟ ᱥᱮᱫ ᱠᱷᱚᱱ ᱵᱟᱝ ᱠᱚ ᱧᱟᱢ ᱟᱠᱟᱫᱟ᱾ ᱢᱮᱱᱠᱷᱟᱱ ᱱᱚᱣᱟ ᱟᱹᱰᱤ ᱦᱟᱦᱟᱲᱟᱜ ᱨᱮᱱᱟᱜ ᱠᱟᱛᱷᱟ, ᱛᱤᱦᱤᱧ ᱞᱮᱠᱟᱱ ᱫᱤᱱ ᱨᱮᱦᱚᱸ ᱡᱮ ᱱᱚᱝᱠᱟᱱᱟᱜ ᱥᱚᱨᱠᱟᱨᱟᱜ ᱡᱟᱦᱟᱸ ᱛᱤᱱᱟᱹᱜ ᱜᱮ ᱯᱚᱨᱛᱚᱱ ᱢᱮᱱᱟᱜ ᱟᱠᱟᱫᱟ, ᱚᱱᱟ ᱥᱟᱱᱟᱢ ᱯᱚᱨᱛᱚᱱ ᱠᱷᱚᱱ ᱪᱷᱟᱰᱟ ᱨᱮ ᱢᱮᱱᱟᱜ ᱟᱠᱟᱫ ᱠᱚᱣᱟ ᱩᱱᱠᱩ ᱦᱚᱲ᱾ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱪᱟᱠᱩᱞᱤᱭᱟᱹ ᱵᱚᱱᱚᱛ ᱨᱮᱱᱟᱜ ᱱᱟᱜᱟᱱᱚᱞ ᱠᱚᱞᱚᱱᱤ ᱨᱮ ᱥᱮᱫᱟᱭ ᱠᱷᱚᱱ ᱜᱮ ᱟᱹᱫᱤᱢ ᱠᱚ ᱜᱤᱨᱟᱹᱵᱟᱥ ᱠᱟᱛᱮ ᱢᱮᱱᱟᱜ ᱟᱠᱟᱫ ᱠᱚᱣᱟ᱾ ᱢᱮᱱᱠᱷᱟᱱ ᱩᱱᱠᱩ ᱛᱟᱞᱟᱨᱮ ᱱᱤᱛ ᱦᱟᱹᱵᱤᱡ ᱥᱚᱨᱠᱟᱨ ᱯᱟᱦᱴᱟ ᱥᱮᱱ ᱠᱷᱚᱱ ᱡᱟᱦᱟᱱ ᱥᱩᱵᱤᱫᱷᱟ ᱫᱚ ᱵᱟᱝ ᱠᱚ ᱧᱟᱢ ᱟᱠᱟᱫᱼᱟ ᱢᱮᱱᱛᱮ ᱵᱟᱰᱟᱭ ᱧᱟᱢ ᱟᱠᱟᱱᱟ᱾ ᱡᱟᱦᱟᱸ ᱫᱚ ᱚᱱᱟ ᱟᱹᱛᱩ ᱛᱮ ᱵᱚᱞᱚᱜ ᱡᱚᱦᱚᱜ ᱠᱩᱞᱦᱤ ᱛᱮ ᱧᱮᱞ ᱧᱟᱢ ᱟᱠᱟᱱᱟ ᱱᱟᱞᱟ᱾ ᱚᱱᱟ ᱱᱟᱞᱟ ᱨᱮᱱᱟᱜ ᱵᱚᱱᱫᱮᱡᱽ ᱦᱚᱸ ᱱᱟᱯᱟᱭ ᱵᱟᱹᱱᱩᱜᱼᱟ, ᱡᱟᱦᱟᱸ ᱠᱷᱟᱹᱛᱤᱨ ᱟᱥᱟᱲ ᱥᱟᱱ ᱵᱚᱸᱜᱟ ᱩᱱᱠᱩᱣᱟᱜ ᱚᱲᱟᱜ ᱛᱮᱦᱚᱸ ᱚᱸᱡᱽᱨᱟ ᱫᱟᱜ ᱵᱚᱞᱚᱜᱼᱟ ᱢᱮᱱᱛᱮ ᱦᱚᱸᱠᱚ ᱞᱟᱹᱭ ᱟᱠᱟᱫᱼᱟ᱾ 25 ᱵᱚᱪᱷᱚᱨ ᱦᱩᱭᱱᱟ ᱢᱮᱱᱟᱜ ᱞᱮᱭᱟ, ᱤᱱ ᱠᱷᱚᱱ ᱢᱮᱱᱟᱜ ᱞᱮᱭᱟ᱾ ᱦᱚᱸᱜᱼᱚᱭ ᱪᱮᱫ ᱦᱚᱸ ᱞᱮᱴᱨᱤᱱ ᱦᱚᱸ ᱮᱢ ᱞᱮᱫ ᱨᱮᱦᱚᱸ ᱫᱚᱨᱠᱷᱟᱥᱛᱚ, ᱞᱮᱴᱨᱤᱱ ᱦᱚᱸ ᱵᱟᱝ ᱦᱮᱡ ᱞᱮᱱᱟ, ᱵᱟᱛᱷᱨᱩᱢ ᱦᱚᱸ ᱵᱟᱝ ᱦᱮᱡ ᱞᱮᱱᱟ᱾ ᱟᱨ ᱚᱲᱟᱜ ᱨᱮᱱᱟᱜ ᱤᱱᱫᱤᱨᱟ ᱟᱵᱟᱥ ᱞᱤᱧ ᱮᱢ ᱞᱮᱫᱟ, ᱚᱱᱟ ᱦᱚᱸ ᱵᱟᱝ ᱦᱮᱡ ᱞᱮᱱᱟ᱾ ᱪᱮᱫᱟᱜ ᱪᱚ ᱦᱚᱸᱜᱼᱚᱭ ᱟᱨ ᱜᱚᱴᱟ ᱫᱟᱜ ᱦᱤᱡᱩᱜ ᱠᱟᱱᱟ, ᱚᱲᱟᱜ ᱛᱮ ᱫᱟᱜ ᱠᱚᱦᱚᱸ ᱵᱚᱞᱚᱱ ᱠᱟᱱ ᱛᱟᱞᱮᱭᱟ, ᱯᱩᱨᱟᱹᱴᱟ ᱯᱮᱨᱮᱡ ᱪᱟᱵᱟᱜ ᱠᱟᱱᱟ ᱱᱚᱣᱟ ᱫᱟᱜ ᱠᱚ᱾ ᱟᱪᱪᱷᱟ, ᱱᱟᱹᱞᱤ ᱨᱮᱢᱟ ᱧᱮᱞ ᱠᱟᱱᱟ ᱫᱚᱢᱮ ᱵᱮᱵᱟᱹᱲᱤᱡᱼᱟ, ᱵᱞᱤᱪᱤᱝ ᱠᱚ ᱥᱟᱯᱞᱟᱭ ᱟᱠᱟᱫ ᱠᱚ ᱥᱮ ᱵᱟᱝ? ᱵᱟᱠᱚ ᱥᱟᱯᱞᱟᱭ ᱟᱠᱟᱫᱟ᱾ ᱱᱚᱜᱼᱚᱭ ᱫᱟᱜ ᱛᱮ ᱚᱲᱟᱜ ᱵᱚᱞᱚᱣᱟᱞᱮ ᱠᱟᱱᱟ, ᱯᱮᱨᱮᱡ ᱞᱮᱱᱠᱷᱟᱱ, ᱱᱟᱹᱞᱤ ᱯᱮᱨᱮᱡ ᱞᱮᱱᱠᱷᱟᱱ ᱚᱲᱟᱜ ᱛᱮᱜᱮ ᱫᱟᱜ ᱵᱚᱞᱚᱱ ᱠᱟᱱᱟ᱾ ᱚᱱᱠᱟ ᱞᱮᱠᱟᱜᱮ ᱥᱚᱨᱠᱟᱨ ᱯᱟᱦᱴᱟ ᱥᱮᱱ ᱠᱷᱚᱱ ᱟᱵᱟᱥ ᱡᱳᱡᱚᱱᱟ ᱠᱷᱚᱱ ᱮᱛᱚᱦᱚᱵ ᱠᱟᱛᱮ ᱤᱱᱫᱤᱨᱟ ᱟᱵᱟᱥ ᱠᱚ ᱥᱚᱨᱠᱟᱨ ᱯᱟᱦᱴᱟ ᱥᱮᱱ ᱠᱷᱚᱱ ᱢᱮᱱᱟᱜ ᱟᱠᱟᱫᱼᱟ, ᱚᱱᱟ ᱠᱚᱨᱮᱱᱟᱜ ᱞᱟᱵᱷ ᱦᱚᱸ ᱱᱟᱜᱟᱱᱚᱞ ᱠᱚᱞᱚᱱᱤ ᱨᱤᱱ ᱦᱚᱲ ᱫᱚ ᱱᱤᱛ ᱨᱮᱦᱚᱸ ᱵᱟᱝ ᱠᱚ ᱧᱟᱢ ᱟᱠᱟᱫᱼᱟ ᱢᱮᱱᱛᱮ ᱠᱚ ᱟᱯᱚᱛ ᱟᱠᱟᱫᱼᱟ᱾ ᱡᱟᱦᱟᱸ ᱫᱚ ᱚᱱᱟ ᱟᱹᱛᱩ ᱨᱤᱱ ᱦᱚᱲ ᱠᱚ ᱚᱲᱟᱜ ᱫᱩᱣᱟᱹᱨ ᱠᱷᱚᱱ ᱮᱛᱚᱦᱚᱵ ᱠᱟᱛᱮ ᱥᱚᱨᱠᱟᱨ ᱨᱮᱱᱟᱜ ᱯᱚᱨᱛᱚᱱ ᱵᱟᱝ ᱠᱚ ᱧᱟᱢᱮᱫ ᱛᱮ ᱛᱤᱨᱯᱟᱞ ᱛᱮ ᱵᱮᱲᱦᱟᱭ ᱠᱟᱛᱮ ᱢᱮᱱᱟᱜ ᱟᱠᱟᱫ ᱠᱚᱣᱟ᱾ ᱪᱮᱫᱟᱜ ᱥᱮ ᱟᱥᱟᱲ ᱥᱟᱱ ᱵᱚᱸᱜᱟ ᱥᱮᱨᱢᱟ ᱫᱟᱜ ᱡᱟᱹᱲᱤ ᱦᱩᱭ ᱞᱮᱱᱠᱷᱟᱱ ᱟᱯᱱᱟᱨᱟᱜ ᱚᱲᱟᱜ ᱛᱮᱦᱚᱸ ᱫᱟᱜ ᱞᱤᱸᱜᱤ ᱵᱚᱞᱚᱜᱼᱟ᱾ ᱚᱱᱟ ᱵᱟᱵᱚᱫ ᱛᱮᱜᱮ ᱱᱚᱣᱟ ᱵᱚᱱᱫᱮᱡᱽ ᱫᱚ ᱟᱹᱫᱤᱢ ᱠᱚᱠᱚ ᱦᱟᱛᱟᱣ ᱠᱟᱜᱼᱟ᱾ ᱡᱟᱦᱟᱸ ᱨᱮ ᱢᱤᱫ ᱵᱮᱲᱟ ᱵᱟᱝ ᱠᱚ ᱠᱟᱹᱢᱤ ᱞᱮᱠᱷᱟᱱ ᱟᱯᱱᱟᱨᱟᱜ ᱚᱲᱟᱜ ᱥᱚᱝᱥᱟᱨ ᱫᱚ ᱚᱦᱚ ᱠᱚ ᱪᱟᱞᱟᱣ ᱠᱮᱭᱟ᱾ ᱟᱨ ᱩᱱᱠᱩ ᱟᱹᱫᱤᱢ ᱜᱮ ᱥᱚᱨᱠᱟᱨ ᱯᱟᱦᱴᱟ ᱥᱮᱱ ᱠᱷᱚᱱ ᱜᱚᱲᱚ ᱥᱚᱦᱚᱫ ᱵᱟᱝ ᱠᱚ ᱧᱟᱢᱮᱜᱼᱟ᱾ ᱛᱤᱱ ᱫᱤᱱ ᱠᱷᱚᱱ ᱢᱮᱱᱟᱜ ᱵᱤᱱᱟ ᱱᱚᱰᱮ? 30 ᱵᱚᱪᱷᱚᱨ ᱞᱮᱠᱟ ᱦᱩᱭᱩᱜ ᱠᱟᱱᱟ᱾ ᱵᱨᱤᱫᱽᱫᱷᱟ ᱯᱮᱱᱥᱚᱱ ᱠᱚ ᱧᱟᱢ ᱮᱫᱟ ᱵᱤᱱ? ᱵᱟᱝᱟ᱾ ᱫᱚᱨᱠᱷᱟᱥᱛᱚ ᱟᱠᱟᱫ ᱵᱤᱱ? ᱫᱚᱨᱠᱷᱟᱥᱛ ᱫᱚᱞᱤᱧ ᱫᱚᱨᱠᱷᱟᱥᱛ ᱞᱮᱫ ᱜᱮᱭᱟ, ᱟᱫᱚ ᱵᱟᱝᱟ ᱠᱚ ᱞᱟᱹᱭ ᱠᱮᱜᱼᱟ᱾ ᱪᱮᱫ ᱠᱷᱟᱹᱛᱤᱨ? ᱞᱟᱹᱭᱮᱫᱼᱟ ᱠᱚ, ᱟᱢᱟᱜ ᱫᱚ ᱟᱨᱚ 3 ᱵᱚᱪᱷᱚᱨ, ᱟᱨᱚ 3 ᱵᱚᱪᱷᱚᱨ ᱞᱮᱱ ᱱᱟᱢ ᱧᱟᱢᱟᱢ, ᱚᱱᱠᱟ ᱠᱚ ᱞᱟᱹᱭ ᱠᱮᱜᱼᱟ᱾ ᱟᱢᱟᱜ ᱠᱚᱢ ᱵᱚᱭᱮᱥ ᱛᱟᱢ᱾ ᱟᱪᱪᱷᱟ᱾ ᱚᱱᱠᱟ ᱠᱚ ᱢᱮᱛᱟ ᱫᱤᱧᱟ᱾ ᱡᱷᱟᱲᱠᱷᱚᱸᱰ ᱯᱚᱱᱚᱛ ᱨᱮ ᱟᱭᱢᱟ ᱟᱹᱫᱤᱵᱟᱹᱥᱤ ᱛᱷᱚᱠ ᱨᱤᱱ ᱢᱚᱱᱛᱨᱤ ᱢᱮᱱᱟᱜ ᱟᱠᱟᱫ ᱠᱚᱣᱟ, ᱡᱟᱦᱟᱸᱭ ᱫᱚ ᱟᱭᱢᱟ ᱫᱷᱟᱣ ᱥᱤᱨᱟᱹ ᱢᱚᱱᱛᱨᱤ ᱠᱷᱚᱱ ᱮᱛᱚᱦᱚᱵ ᱠᱟᱛᱮᱫ ᱮᱢᱮᱞᱮ, ᱮᱢᱯᱤ ᱠᱚᱦᱚᱸ ᱠᱚ ᱵᱮᱱᱟᱣ ᱟᱠᱟᱱᱟ᱾ ᱮᱱᱛᱮ ᱨᱮᱦᱚᱸ ᱟᱹᱫᱤᱢ ᱠᱚᱣᱟᱜ ᱦᱟᱨᱠᱮᱛ ᱥᱟᱥᱮᱛ ᱵᱟᱵᱚᱫ ᱛᱮᱫᱚ ᱵᱟᱝ ᱠᱚ ᱦᱩᱫᱤᱥ ᱟᱠᱟᱫᱼᱟ᱾ ᱚᱱᱟ ᱵᱟᱵᱚᱫ ᱛᱮᱜᱮ ᱛᱮᱦᱮᱧ ᱡᱟᱦᱟᱸᱭ ᱯᱳᱭᱞᱳ ᱨᱤᱱ ᱢᱟᱹᱱᱢᱤ ᱠᱟᱱᱟ ᱠᱚ, ᱩᱱᱠᱩ ᱟᱹᱫᱤᱢ ᱜᱮ ᱱᱤᱫᱷᱟᱹᱱ ᱱᱟᱪᱟᱨ ᱨᱮᱜᱮ ᱢᱮᱱᱟᱜ ᱟᱠᱟᱫ ᱠᱚᱣᱟ᱾ ᱵᱟᱰᱟᱭ ᱡᱚᱝ ᱠᱟᱛᱷᱟ ᱠᱟᱱᱟ, ᱵᱟᱝᱢᱟ 3 ᱪᱟᱸᱫᱚ ᱢᱟᱲᱟᱝ ᱨᱟᱭᱥᱮᱱ ᱥᱚᱨᱮᱱ ᱧᱩᱛᱩᱢᱟᱱ 12 ᱣᱟᱨᱰ ᱨᱤᱱ ᱢᱤᱫ ᱢᱮᱢᱵᱟᱨ ᱚᱱᱟ ᱟᱹᱛᱩ ᱛᱮ ᱦᱤᱨᱤᱭ ᱥᱮᱱ ᱞᱮᱱᱟ᱾ ᱤᱱᱟᱹ ᱛᱟᱭᱚᱢ ᱠᱷᱚᱱ ᱚᱱᱟ ᱟᱹᱛᱩ ᱛᱮ ᱟᱭᱢᱟ ᱮᱢᱮᱞᱮ, ᱮᱢᱯᱤ ᱠᱷᱚᱱ ᱮᱛᱚᱦᱚᱵ ᱠᱟᱛᱮ ᱥᱚᱨᱯᱚᱧᱪ ᱜᱮᱠᱚ ᱵᱮᱱᱟᱣ ᱟᱠᱟᱱᱟ᱾ ᱮᱱᱛᱮ ᱨᱮᱦᱚᱸ ᱚᱱᱟ ᱟᱹᱛᱩ ᱨᱮᱱᱟᱜ ᱩᱛᱱᱟᱹᱣ ᱵᱟᱵᱚᱫ ᱛᱮ ᱱᱟᱥᱮ ᱦᱚᱸ ᱵᱟᱝ ᱠᱚ ᱦᱩᱫᱤᱥ ᱟᱠᱟᱫᱼᱟ, ᱡᱟᱦᱟᱸ ᱠᱷᱟᱹᱛᱤᱨ ᱟᱹᱫᱤᱢ ᱠᱚ ᱨᱮᱥᱚᱱ ᱠᱷᱚᱱ ᱮᱛᱚᱦᱚᱵ ᱠᱟᱛᱮ ᱯᱮᱱᱥᱚᱱ ᱦᱚᱸ ᱵᱟᱝ ᱠᱚ ᱧᱟᱢᱮᱫᱼᱟ ᱚᱠᱛᱚ ᱡᱟᱹᱱᱤᱡ᱾ ᱟᱨ ᱚᱱᱟ ᱵᱟᱵᱚᱫ ᱛᱮᱜᱮ ᱟᱹᱛᱩ ᱴᱚᱴᱷᱟ ᱨᱤᱱ ᱦᱚᱲ ᱠᱚ ᱮᱛᱚᱦᱚᱵ ᱠᱟᱛᱮ ᱢᱟᱹᱡᱷᱤ ᱯᱟᱨᱜᱟᱱᱟ ᱠᱚᱦᱚᱸ ᱥᱚᱨᱠᱟᱨ ᱴᱷᱮᱱ ᱠᱚ ᱟᱯᱚᱛ ᱟᱠᱟᱫᱼᱟ, ᱥᱟᱱᱟᱢ ᱞᱮᱠᱟᱱᱟᱜ ᱜᱚᱲᱚ ᱥᱚᱦᱚᱫ ᱠᱷᱚᱱ ᱮᱛᱚᱦᱚᱵ ᱠᱟᱛᱮ ᱥᱚᱨᱠᱟᱨᱟᱜ ᱯᱚᱨᱛᱚᱱ ᱨᱮᱱᱟᱜ ᱞᱟᱵᱷ ᱦᱚᱸ ᱠᱚ ᱧᱟᱢ ᱢᱟ ᱢᱮᱱᱛᱮ ᱠᱚ ᱟᱸᱥ ᱟᱠᱟᱱᱟ᱾ हमारे नागानल कॉलोनी के बगल में जो पट्टे की ज़मीन थी, जो गवर्नमेंट के द्वारा पट्टा दिया गया था, जितने भी पट्टे के ज़मीनधारी थे, उनको तो हम लोगों ने पीएम आवास मुहैया कराया, किसी भी तरीके से समझा बुझा के पीएम आवास आया। लेकिन हमारे कुछ एक आदिवासी जो हमारे, मतलब, वहाँ पे हैं, कुछ एक घर रह गए हैं, जो कि वहाँ आज भी टाली वाला घर है, चपुआर वाला घर है, और उनमें ना उनको रैयती ज़मीन का अधिकार है और ना ही कोई पट्टे की ज़मीन है। तो गवर्नमेंट के नियम के हिसाब से हम लोग उसमें पीएम आवास नहीं दे पा रहे हैं। तो इसमें मैं ज़रूर पहल करना चाहूँगा हमारे डीसी साहब को, जो डिस्ट्रिक्ट कलेक्टर हैं, उनसे, प्लस हमारे जो भी आला अधिकारी ऊपर में हैं, उनसे मैं यही, मतलब, रिक्वेस्ट करूँगा कि आज के ज़माने में, ज़माना इतना फास्ट हो चुका है, तो जो भी आज रह गए हैं, जो वंचित रह गए हैं हमारे, मतलब, लाभुक, उनको दिया जाए। ये हमारा अपना सोच था। ᱢᱮᱱᱠᱷᱟᱱ ᱱᱤᱛ ᱦᱟᱹᱵᱤᱡ ᱟᱠᱚᱣᱟᱜ ᱟᱸᱥ ᱠᱩᱠᱢᱩ ᱫᱚ ᱟᱸᱥ ᱨᱮᱜᱮ ᱢᱮᱱᱟᱜ ᱟᱠᱟᱫᱼᱟ, ᱵᱟᱝ ᱯᱩᱨᱟᱹᱣ ᱟᱠᱟᱱᱟ᱾ ᱚᱱᱟ ᱠᱷᱟᱹᱛᱤᱨ ᱟᱭᱢᱟ ᱫᱷᱟᱣ ᱥᱚᱨᱠᱟᱨ ᱠᱷᱚᱱ ᱮᱛᱚᱦᱚᱵ ᱠᱟᱛᱮ ᱥᱚᱨᱯᱚᱧᱪ ᱴᱷᱮᱱ ᱦᱚᱸᱠᱚ ᱱᱟᱞᱤᱥ ᱟᱠᱟᱫᱼᱟ, ᱮᱱᱛᱮ ᱨᱮᱦᱚᱸ ᱟᱠᱚᱣᱟᱜ ᱮᱴᱠᱮᱴᱚᱬᱮ ᱫᱚ ᱵᱟᱝ ᱥᱚᱞᱦᱮ ᱟᱠᱟᱱᱟ᱾ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ report, tribe TV. West Bengal ᱯᱚᱱᱚᱛ ᱡᱷᱟᱲᱜᱨᱟᱢ ᱦᱚᱱᱚᱛ ᱡᱟᱢᱵᱚᱱᱤ ᱵᱚᱱᱚᱛ ᱨᱮᱱᱟᱜ ᱥᱟᱵᱟᱞᱟᱢᱢᱟᱨᱟ, ᱡᱩᱣᱟᱥᱳᱞ, ᱵᱷᱟᱛᱩᱨ, ᱠᱮᱱᱫᱨᱟᱱᱤ, ᱯᱩᱨᱥᱩᱞᱤ ᱟᱛᱩ ᱨᱮ ᱟᱹᱰᱤ ᱡᱟᱹᱥᱛᱤ ᱟᱠᱟᱱᱟ ᱦᱟᱹᱛᱤᱭᱟᱜ ᱩᱛᱯᱟᱛ᱾ ᱟᱨ ᱡᱟᱦᱟᱸ ᱠᱷᱟᱹᱛᱤᱨ ᱪᱟᱥ ᱟᱵᱟᱫ ᱠᱚ ᱥᱟᱱᱟᱢᱟᱜ ᱜᱮ ᱦᱟᱹᱛᱤ ᱠᱚ ᱞᱮᱵᱮᱫ ᱞᱚᱴᱚᱢ ᱮᱫᱟ᱾ ᱵᱟᱰᱟᱭ ᱡᱚᱝ ᱠᱟᱛᱷᱟ ᱠᱟᱱᱟ, ᱟᱭᱢᱟ ᱦᱚᱲᱟᱜ ᱜᱮ ᱪᱟᱥ ᱟᱵᱟᱫ ᱠᱚ ᱵᱟᱝ ᱦᱩᱭ ᱟᱠᱟᱱᱟ, ᱢᱮᱱᱫᱚ ᱦᱟᱹᱱ ᱟᱠᱟᱱ ᱛᱟᱠᱚᱣᱟ᱾ ᱮᱱᱛᱮ ᱨᱮᱦᱚᱸ ᱱᱤᱛ ᱦᱟᱹᱵᱤᱡ ᱥᱚᱨᱠᱟᱨ ᱯᱟᱦᱴᱟ ᱥᱮᱫ ᱠᱷᱚᱱ ᱡᱟᱦᱟᱱ ᱜᱚᱲᱚ ᱥᱚᱯᱚᱦᱚᱫ ᱟᱹᱣᱨᱤ ᱠᱚ ᱧᱟᱢᱟ᱾ ᱦᱮᱡ ᱟᱠᱟᱱᱟ ᱠᱚ ᱟᱨ ᱱᱚᱜᱼᱚᱭ ᱱᱚᱣᱟ ᱠᱚᱨᱮ ᱠᱚ ᱞᱮᱵᱮᱫ ᱟᱠᱟᱫ ᱛᱟᱞᱮᱭᱟ ᱱᱚᱝᱠᱟᱛᱮ᱾ ᱟᱨ ᱟᱹᱞᱤᱧᱟᱜ ᱫᱚ 2-3 ᱵᱤᱜᱷᱟᱹ ᱠᱚ ᱞᱮᱵᱮᱫ ᱟᱠᱟᱫᱟ, ᱟᱨᱚ ᱦᱚᱲ ᱠᱚᱣᱟᱜ ᱠᱚ ᱞᱮᱵᱮᱫ ᱟᱠᱟᱫᱟ᱾ ᱟᱨ ᱫᱤᱱᱟᱹᱢ ᱜᱮᱠᱚ ᱦᱤᱡᱩᱜ ᱠᱟᱱᱟ᱾ ᱥᱮᱱᱚᱜ ᱠᱟᱱ ᱜᱮᱭᱟᱭ ᱩᱱᱤ ᱢᱟ, ᱞᱟᱹᱭ ᱟᱫᱮ ᱛᱟᱦᱮᱸᱫ ᱟᱞᱮ᱾ ᱟᱫᱚ ᱩᱱᱤ ᱢᱟᱭ ᱪᱮᱫ ᱦᱚᱸ ᱵᱟᱭ ᱜᱟᱨᱟᱡᱚᱣᱟᱜ ᱠᱟᱱ ᱛᱟᱞᱮᱭᱟ᱾ ᱳᱭ ᱦᱟᱢᱮᱥᱟ ᱜᱮ ᱱᱤᱛᱚᱜ ᱫᱚ ᱫᱚᱢᱮ ᱠᱚ ᱦᱤᱡᱩᱜ ᱠᱟᱱ ᱜᱮᱭᱟ, ᱵᱟᱝ ᱫᱚ ᱵᱟᱝ᱾ ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱫᱚᱢᱮ ᱠᱚ ᱱᱚᱥᱴᱚᱭᱮᱫᱼᱟ, ᱢᱮᱱᱫᱚ ᱡᱟᱦᱟᱸ ᱦᱳᱲᱳ ᱠᱚ ᱨᱚᱦᱚᱭ ᱦᱩᱭ ᱠᱟᱱ ᱫᱚ, ᱟᱹᱰᱤᱜᱟᱱ ᱠᱚ ᱠᱷᱚᱛᱤᱭᱮᱜᱼᱟ, ᱦᱮᱸ, ᱫᱚᱢᱮ ᱠᱚ ᱞᱮᱵᱮᱫ ᱟᱠᱟᱫᱟ, ᱦᱮᱸ᱾ ᱛᱚ ᱚᱱᱟ ᱞᱟᱹᱜᱤᱫ ᱯᱨᱚᱥᱟᱥᱚᱱ ᱢᱟ ᱥᱮᱨᱚᱠᱚᱢ ᱠᱳᱱᱳ ᱤᱭᱟᱹ ᱵᱟᱠᱚ ᱦᱟᱛᱟᱣᱮᱜᱼᱟ, ᱦᱮᱸ, ᱟᱨ ᱠᱷᱚᱛᱤᱯᱩᱨᱚᱱ ᱦᱚᱸ ᱥᱮᱨᱚᱠᱚᱢ ᱵᱟᱝ ᱧᱟᱢᱚᱜ ᱠᱟᱱᱟ᱾ ᱚᱱᱟ ᱤᱭᱟᱹ ᱛᱮᱜᱮ ᱪᱮᱫ ᱡᱮ ᱦᱩᱭᱩᱜᱼᱟ, ᱚᱱᱟ ᱦᱟᱯᱮᱱ ᱫᱤᱱ ᱜᱮ ᱞᱟᱹᱭᱟᱭ ᱟᱨᱠᱤ᱾ 3.5 ᱵᱤᱜᱷᱟᱹ ᱞᱤᱧ ᱨᱚᱦᱚᱭ ᱠᱟᱫᱟ᱾ ᱵᱟᱠᱚ ᱠᱷᱚᱛᱤ ᱵᱟᱲᱟ ᱟᱠᱟᱫ ᱛᱟᱵᱤᱱᱟ ᱫᱚ? ᱠᱷᱚᱛᱤ ᱫᱚ ᱢᱤᱫ ᱫᱷᱟᱨᱮ ᱛᱮᱠᱚ ᱪᱟᱞᱟᱣ ᱟᱠᱟᱱᱟ ᱪᱟᱞᱟᱣ ᱫᱚ, ᱦᱮᱸ ᱥᱮ᱾ ᱟᱫᱚ ᱱᱚᱣᱟ ᱞᱳᱠᱟᱞ ᱵᱤᱨ ᱨᱮᱜᱮ ᱢᱮᱱᱟᱜ ᱠᱚᱣᱟ, ᱛᱚ ᱦᱟᱢᱮᱥᱟ ᱫᱤᱱ ᱠᱚ ᱩᱰᱩᱠᱚᱜ ᱠᱟᱱᱟ, ᱦᱮᱸ, ᱵᱟᱠᱚ ᱠᱷᱚᱛᱤᱭᱟ ᱱᱚᱝᱠᱟ ᱦᱚᱸ ᱵᱟᱝ ᱞᱟᱹᱭ ᱜᱟᱱᱚᱜ ᱠᱟᱱᱟ᱾ ᱩᱱᱠᱩ ᱜᱮ ᱥᱟᱨᱟᱠᱷᱚᱱᱮᱢ ᱦᱚᱨᱦᱚ ᱠᱟᱠᱚᱣᱟ ᱥᱮᱢ ᱪᱤᱠᱟᱹ ᱠᱟᱠᱚᱣᱟ? ᱛᱤᱱᱟᱹᱜ ᱜᱮ ᱫᱤᱱ ᱪᱟᱞᱟᱜ ᱠᱟᱱᱟ, ᱩᱱᱟᱹᱜ ᱜᱮ ᱟᱹᱫᱤᱢ ᱠᱚ ᱟᱠᱚᱣᱟᱜ ᱨᱮᱦᱮᱫ ᱥᱟᱵ ᱠᱟᱛᱮ ᱛᱟᱦᱮᱱ ᱞᱟᱜᱟᱭᱮᱫ ᱠᱚᱣᱟ ᱥᱮ ᱛᱟᱦᱮᱱ ᱥᱟᱱᱟᱭᱮᱫ ᱠᱚᱣᱟ᱾ ᱟᱨ ᱱᱚᱜᱼᱚᱝᱠᱟᱱ ᱚᱠᱛᱚ ᱨᱮ ᱧᱮᱞ ᱟᱠᱟᱱᱟ, ᱟᱹᱫᱤᱵᱟᱹᱥᱤ ᱠᱚᱠᱚ ᱢᱮᱢᱮᱱ ᱠᱟᱱᱟ ᱵᱟᱨ ᱵᱟᱨ ᱡᱮ ᱟᱹᱫᱤᱵᱟᱹᱥᱤ ᱠᱚᱫᱚ ᱥᱟᱪᱟᱨᱦᱮᱫ ᱠᱚ ᱵᱚᱸᱜᱟ ᱵᱩᱨᱩᱣᱟ, ᱯᱨᱚᱠᱨᱤᱛᱤᱨ ᱯᱩᱡᱚᱠ ᱠᱟᱱᱟ ᱠᱚ᱾ ᱱᱚᱣᱟ ᱠᱟᱛᱷᱟ ᱥᱟᱱᱟᱢ ᱡᱟᱭᱜᱟ ᱨᱮᱜᱮ ᱟᱸᱡᱚᱢᱚᱜᱼᱟ᱾ ᱚᱱᱟᱛᱮ ᱢᱩᱴᱷᱟᱹᱱ ᱵᱚᱸᱜᱟ ᱵᱩᱨᱩ ᱵᱟᱝ ᱠᱚ ᱠᱚᱨᱟᱣᱟ᱾ ᱢᱮᱱᱠᱷᱟᱱ ᱛᱤᱦᱤᱧ ᱞᱮᱠᱟᱱ ᱫᱤᱱ ᱨᱮ ᱦᱟᱦᱟᱲᱟ ᱢᱤᱫ ᱪᱤᱛᱟᱹᱨ ᱧᱮᱞ ᱮᱱᱟ ᱳᱰᱤᱥᱟ ᱯᱚᱱᱚᱛ ᱢᱚᱭᱩᱨᱵᱷᱚᱸᱡᱽ ᱰᱤᱝᱨᱟᱹ ᱟᱛᱳ ᱨᱮ᱾ ᱵᱟᱝᱢᱟ ᱥᱤᱵᱚᱨᱟᱛᱨᱤ ᱠᱟᱱᱟ, ᱟᱨ ᱚᱱᱮ ᱚᱱᱟ ᱥᱤᱵᱚᱨᱟᱛᱨᱤ ᱵᱟᱵᱚᱫ ᱛᱮᱜᱮ ᱵᱷᱮᱜᱟᱨ ᱢᱤᱫ ᱪᱤᱛᱟᱹᱨ ᱥᱟᱢᱟᱝ ᱨᱮ ᱦᱮᱡ ᱟᱠᱟᱱᱟ᱾ ᱮᱱᱛᱮ ᱠᱷᱟᱱ ᱟᱹᱫᱤᱢ ᱠᱤ ᱟᱨ ᱟᱹᱫᱤᱢ ᱢᱮᱱᱟᱭ ᱠᱟᱫᱮᱭᱟ? ᱟᱹᱫᱤᱵᱟᱹᱥᱤ ᱠᱤ ᱟᱨ ᱟᱹᱫᱤᱵᱟᱹᱥᱤ ᱢᱮᱱᱟᱭ ᱠᱟᱫᱮᱭᱟ? ᱟᱹᱫᱤᱵᱟᱹᱥᱤᱭᱟᱜ ᱡᱟᱦᱟᱸ ᱦᱩᱭᱩᱜ ᱛᱮ ᱡᱟᱦᱟᱸ ᱩᱨᱜᱟᱹᱱ ᱠᱟᱱᱟ, ᱚᱱᱟ ᱩᱨᱜᱟᱹᱱ ᱵᱟᱝ ᱞᱮᱵᱮᱫ ᱞᱚᱴᱚᱢᱚᱜ ᱠᱟᱱᱟ᱾ ᱟᱨ ᱚᱱᱮ ᱚᱱᱟ ᱞᱮᱵᱮᱫ ᱞᱚᱴᱚᱢ ᱞᱮᱠᱟᱱᱟᱜ ᱪᱤᱛᱟᱹᱨ ᱜᱮ ᱥᱟᱢᱟᱝ ᱨᱮ ᱦᱮᱡ ᱟᱠᱟᱱᱟ ᱳᱰᱤᱥᱟ ᱢᱚᱭᱩᱨᱵᱷᱚᱸᱡᱽ ᱰᱤᱝᱨᱟᱹ ᱟᱹᱛᱩ ᱨᱮᱱᱟᱜ᱾ ᱧᱮᱞ ᱧᱟᱢ ᱫᱟᱲᱮᱭᱟᱜ ᱠᱟᱱ ᱜᱮᱭᱟ ᱵᱚᱱ ᱱᱚᱰᱮ ᱚᱠᱟ ᱞᱮᱠᱟ ᱥᱤᱵ ᱞᱟᱹᱜᱤᱫ ᱛᱮ, ᱡᱟᱦᱟᱸᱭ ᱫᱚ ᱦᱤᱱᱫᱩ ᱫᱷᱚᱨᱢᱚ ᱞᱮᱠᱟᱛᱮ ᱩᱱᱤ ᱫᱚ ᱥᱤᱵ ᱫᱚ ᱡᱚᱛᱚ ᱠᱷᱚᱱ ᱢᱟᱨᱟᱝᱤᱡ ᱢᱮᱱᱛᱮ ᱠᱚ ᱢᱚᱱᱮᱭᱮᱭᱟ, ᱢᱚᱦᱟᱫᱮᱵ ᱢᱮᱱᱛᱮ ᱠᱚ ᱢᱚᱱᱮᱭᱮᱭᱟ᱾ ᱟᱨ ᱦᱚᱸᱜᱼᱚᱭ ᱱᱚᱣᱟ ᱥᱤᱵᱚᱨᱟᱛᱨᱤ ᱨᱮ ᱟᱭᱢᱟ ᱞᱮᱠᱟᱱᱟᱜ ᱱᱤᱭᱟᱢ ᱯᱟᱞᱟᱱ ᱠᱚᱨᱟᱣ ᱠᱟᱛᱮ ᱦᱤᱱᱫᱩ ᱜᱟᱛᱟᱠ ᱨᱮᱱ ᱦᱚᱲ ᱠᱚ ᱱᱚᱣᱟ ᱵᱟᱵᱚᱫ ᱛᱮ ᱟᱠᱚᱣᱟᱜ ᱢᱚᱱᱮ ᱨᱮᱱᱟᱜ ᱠᱟᱛᱷᱟ ᱠᱚ ᱞᱟᱹᱭ ᱥᱚᱫᱚᱨᱟᱭᱟ᱾ ᱟᱭᱢᱟ ᱞᱮᱠᱟᱱ ᱟᱸᱥ ᱠᱚ ᱛᱟᱦᱮᱱ ᱛᱟᱠᱚᱣᱟ, ᱚᱱᱟ ᱠᱚ ᱢᱟᱱᱚᱛ ᱫᱚᱦᱚ ᱠᱟᱜᱼᱟ᱾ ᱟᱨ ᱴᱷᱤᱠ ᱚᱱᱟ ᱦᱤᱱᱫᱩ ᱜᱟᱛᱟᱠ ᱠᱷᱚᱱ ᱩᱰᱩᱝ ᱠᱟᱛᱮ ᱛᱤᱦᱤᱧ ᱟᱹᱫᱤᱵᱟᱹᱥᱤ ᱜᱟᱛᱟᱠ ᱨᱮ ᱵᱚᱞᱚ ᱟᱠᱟᱱᱟ ᱥᱮ ᱟᱹᱫᱤᱵᱟᱹᱥᱤ ᱜᱟᱛᱟᱠ ᱨᱮᱱ ᱦᱚᱲ ᱴᱷᱮᱱ ᱛᱤᱦᱤᱧ ᱧᱮᱞᱚᱜ ᱠᱟᱱᱟ ᱱᱚᱣᱟ ᱪᱤᱛᱟᱹᱨ, ᱱᱚᱣᱟ ᱵᱚᱸᱜᱟ ᱵᱩᱨᱩ ᱨᱮᱱᱟᱜ ᱪᱤᱛᱟᱹᱨ᱾ ᱡᱟᱦᱟᱸ ᱠᱚ ᱵᱚᱸᱜᱟ ᱵᱩᱨᱩᱭᱮᱫ ᱟᱵᱚ ᱵᱚᱱ ᱧᱮᱞ ᱧᱟᱢ ᱫᱟᱲᱮᱭᱟᱜ ᱠᱟᱱ ᱜᱮᱭᱟ, ᱡᱷᱟᱞᱠᱟᱣ ᱨᱟᱠᱟᱵ ᱠᱟᱱ ᱜᱮᱭᱟ ᱟᱨ ᱱᱚᱣᱟ ᱵᱚᱸᱜᱟ ᱵᱩᱨᱩ᱾ ᱮᱱᱛᱮ ᱠᱷᱟᱱ ᱱᱚᱣᱟ ᱛᱤᱱᱟᱹᱜ ᱢᱟᱨᱟᱝ ᱮᱥᱮᱨᱮ ᱜᱤᱰᱤᱭᱟ ᱫᱟᱨᱟᱭ ᱠᱟᱱ ᱫᱤᱱ ᱨᱮ, ᱱᱚᱣᱟ ᱫᱚ ᱥᱟᱹᱨᱤᱜᱮ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ᱾ ᱡᱟᱦᱟᱸᱭ ᱫᱤᱥᱚᱢ ᱦᱚᱲ ᱯᱮ ᱧᱮᱧᱮᱞ ᱠᱟᱱ ᱛᱟᱵᱚᱱᱟ, ᱟᱯᱮ ᱥᱟᱱᱟᱢ ᱠᱚ ᱟᱯᱮ ᱴᱷᱮᱱ ᱠᱷᱚᱱ ᱱᱚᱣᱟ ᱵᱟᱵᱚᱛ ᱛᱮ ᱟᱯᱮᱭᱟᱜ ᱚᱠᱟ ᱞᱮᱠᱟ ᱩᱱᱩᱭᱦᱟᱹᱨ ᱠᱟᱱᱟ, ᱱᱚᱣᱟ ᱛᱤᱱᱟᱹᱜ ᱵᱩᱜᱤᱜ ᱠᱟᱱᱟ ᱥᱮ ᱵᱟᱹᱲᱤᱡᱚᱜ ᱠᱟᱱᱟ, ᱟᱯᱮ ᱥᱟᱢᱟᱝ ᱨᱮᱞᱮ ᱩᱫᱩᱜ ᱥᱚᱫᱚᱨ ᱮᱫᱟ᱾ ᱟᱨ ᱚᱱᱟ ᱵᱟᱪ ᱵᱤᱪᱟᱹᱨ ᱨᱮᱱᱟᱜ ᱫᱟᱭ ᱫᱚ ᱟᱯᱮᱭᱟᱜ ᱜᱮ ᱠᱟᱱᱟ᱾ ᱱᱚᱰᱮ ᱪᱮᱫ ᱞᱟᱹᱜᱤᱫ ᱯᱮ ᱦᱮᱡ ᱟᱠᱟᱱᱟ? ᱟᱞᱮ ᱫᱚ ᱥᱤᱵᱚᱨᱟᱛᱨᱤ ᱫᱤᱱ ᱜᱮᱞᱮ ᱦᱤᱡᱩᱜᱼᱟ, ᱟᱹᱰᱤ ᱵᱮᱥ ᱞᱮ ᱵᱩᱡᱷᱟᱹᱣ ᱠᱟᱜᱼᱟ, ᱵᱮᱥ ᱜᱮᱞᱮ ᱤᱭᱟᱹ ᱠᱟᱜᱼᱟ᱾ ᱟᱫᱚ ᱫᱤᱱ ᱜᱮᱞᱮ ᱦᱤᱡᱩᱜᱼᱟ, ᱵᱟᱹᱛᱤ ᱞᱮ ᱞᱟᱜᱟᱣᱟ᱾ ᱟᱞᱮ ᱵᱮᱥ ᱜᱮ᱾ ᱛᱤᱱᱟᱹᱜ ᱥᱮᱨᱢᱟ ᱦᱩᱭᱱᱟ ᱱᱚᱰᱮ? ᱟᱹᱰᱤ ᱥᱮᱨᱢᱟ ᱦᱩᱭᱱᱟ, 6-7 ᱵᱚᱨᱥᱚ ᱜᱟᱱ ᱦᱩᱭᱱᱟ ᱟᱞᱮ ᱫᱚᱞᱮ ᱦᱤᱡᱩᱜ ᱠᱟᱱᱟ᱾ ᱟᱨ ᱪᱮᱫ ᱠᱚᱯᱮ ᱵᱟᱠᱷᱮᱲᱟ ᱱᱚᱰᱮ? ᱡᱚᱛᱚᱣᱟᱜ ᱜᱮᱞᱮ ᱵᱟᱠᱷᱮᱲᱟ, ᱨᱩᱣᱟᱹ ᱦᱟᱹᱥᱩ ᱠᱚᱞᱮ ᱵᱟᱠᱷᱮᱲᱟ, ᱡᱚᱛᱚᱣᱟᱜ ᱜᱮ ᱵᱮᱥ ᱜᱮᱞᱮ ᱵᱩᱡᱷᱟᱹᱣ ᱠᱟᱜᱼᱟ, ᱡᱚᱛᱚᱣᱟᱜ ᱥᱩᱠ ᱥᱟᱶᱟᱨ ᱵᱮᱥ ᱜᱮᱞᱮ ᱧᱟᱢ ᱠᱟᱜᱼᱟ᱾ ᱟᱪᱪᱷᱟ, ᱟᱵᱚ ᱫᱚ ᱪᱤᱞᱤ ᱫᱷᱚᱨᱚᱢ ᱦᱚᱲ ᱠᱟᱱᱟ ᱵᱚᱱ? ᱥᱤᱵᱚ ᱫᱷᱚᱨᱚᱢ ᱦᱚᱲ ᱠᱟᱱᱟ ᱵᱚᱱ᱾ ᱥᱤᱵᱚ ᱫᱷᱚᱨᱚᱢ ᱦᱚᱲ ᱠᱟᱱᱟ ᱵᱚᱱ᱾ ᱦᱮᱸ, ᱦᱮᱸ, ᱟᱹᱰᱤ ᱟᱹᱰᱤ ᱥᱟᱨᱦᱟᱣ᱾ ᱵᱟᱝᱟ, ᱚᱱᱛᱮ ᱨᱮ ᱢᱮᱱᱟᱜ ᱨᱮᱦᱚᱸ ᱟᱞᱮ ᱫᱚ ᱥᱮᱫᱟᱭ ᱠᱷᱚᱱ ᱜᱮ ᱦᱚᱧᱦᱟᱨᱤᱧ ᱦᱟᱲᱟᱢ ᱱᱚᱰᱮ ᱢᱚᱴᱷᱚᱭ ᱡᱮᱛᱠᱤ ᱵᱮᱲᱮ ᱛᱟᱦᱮᱸ ᱠᱟᱱᱟ, ᱩᱱ ᱥᱚᱢᱚᱭ ᱠᱷᱚᱱ ᱜᱮ ᱟᱞᱮ ᱫᱚ ᱱᱚᱰᱮᱱ ᱵᱷᱚᱠᱛᱚ ᱠᱟᱱᱟᱞᱮ᱾ ᱯᱟᱞᱮᱱ 30 ᱵᱚᱨᱥᱚ ᱜᱟᱱ ᱦᱩᱭᱩᱜ ᱠᱟᱱᱟᱞᱮ, ᱟᱞᱮ ᱱᱚᱰᱮ ᱞᱮ ᱦᱤᱡᱩᱜ ᱠᱟᱱᱟᱞᱮ᱾ ᱦᱚᱸ᱾ ᱛᱚ ᱱᱚᱰᱮ ᱦᱮᱡ ᱠᱟᱛᱮ ᱪᱮᱫ ᱚᱱᱠᱟ ᱯᱮ ᱵᱟᱝᱟ, ᱦᱮᱡ ᱠᱟᱛᱮ, ᱦᱚᱸ, ᱦᱮᱡ ᱠᱟᱛᱮ ᱟᱹᱰᱤ ᱜᱟᱱ ᱥᱩᱠ ᱥᱟᱶᱟᱨ ᱞᱮ ᱵᱩᱡᱷᱟᱹᱣ ᱟᱠᱟᱜᱼᱟ, ᱱᱚᱣᱟ ᱨᱩᱣᱟᱹ ᱦᱟᱹᱥᱩ ᱠᱚᱦᱚᱸ᱾ ᱟᱨ ᱛᱟᱯᱚᱨᱮ ᱟᱭᱢᱟ ᱞᱮᱠᱟᱱᱟᱜ ᱞᱮ ᱫᱚᱦᱚᱭᱟᱞᱮ ᱢᱟᱱᱥᱤᱠ ᱠᱚ, ᱚᱱᱟ ᱠᱚᱦᱚᱸ ᱯᱩᱨᱚᱱᱚᱜ ᱜᱮᱭᱟ᱾ ᱚᱱᱟ ᱠᱷᱟᱹᱛᱤᱨ, ᱵᱤᱥᱣᱟᱥ ᱠᱷᱟᱹᱛᱤᱨ ᱛᱮᱜᱮ ᱱᱚᱰᱮ ᱫᱚᱞᱮ ᱦᱤᱡᱩᱜ ᱠᱟᱱᱟᱞᱮ᱾ ᱟᱫᱚ ᱡᱟᱦᱮᱨ ᱠᱚᱫᱚ ᱯᱮ ᱪᱟᱞᱟᱣ ᱵᱟᱲᱟᱜ ᱜᱮᱭᱟ? ᱵᱟᱝᱟ, ᱡᱟᱦᱮᱨ ᱦᱚᱸᱞᱮ ᱪᱟᱞᱟᱜ ᱠᱟᱱ ᱜᱮᱭᱟ, ᱢᱚᱱᱫᱤᱨ ᱦᱚᱸᱞᱮ ᱦᱤᱡᱩᱜ ᱠᱟᱱ ᱜᱮᱭᱟ᱾ ᱟᱹᱰᱤ ᱱᱟᱯᱟᱭ ᱠᱟᱛᱷᱟ᱾ ᱦᱚᱸ᱾ ᱟᱨ ᱛᱚ ᱱᱚᱰᱮ ᱫᱚ ᱪᱤᱞᱤ ᱥᱤᱵᱚ ᱵᱚᱸᱜᱟ ᱜᱮ ᱢᱮᱱᱟᱭᱟ ᱥᱮ ᱮᱴᱟᱜ ᱵᱚᱸᱜᱟ ᱢᱮᱱᱟᱭᱟ? ᱵᱟᱝᱟ, ᱟᱞᱮ ᱢᱟ ᱯᱟᱹᱦᱤᱞ ᱠᱷᱚᱱ ᱜᱮ ᱥᱤᱵᱚ ᱵᱚᱸᱜᱟ ᱜᱮᱞᱮ ᱵᱟᱲᱟᱭ ᱟᱠᱟᱫᱮᱭᱟ ᱟᱨ ᱥᱤᱵᱚ ᱵᱷᱚᱠᱛᱚ ᱠᱟᱱ ᱜᱮᱭᱟᱞᱮ᱾ ᱧᱮᱞ ᱠᱮᱫᱟ ᱵᱚᱱ ᱛᱮᱦᱮᱧᱟᱜ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱢᱮᱱᱫᱚ ᱟᱞᱮᱭᱟᱜ ᱠᱟᱹᱢᱤ ᱫᱚ ᱡᱟᱦᱟᱸ ᱜᱷᱚᱴᱟᱜ ᱠᱟᱱᱟ ᱚᱱᱟ ᱟᱯᱮ ᱥᱟᱢᱟᱝ ᱨᱮ, ᱚᱱᱟ ᱨᱮᱱᱟᱜ ᱵᱟᱪ ᱵᱤᱪᱟᱹᱨ ᱨᱮᱱᱟᱜ ᱫᱟᱭ ᱫᱚ ᱟᱯᱮᱭᱟᱜ ᱜᱮ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾